ᱛᱚᱵᱮ ᱫᱟᱫᱟ, ᱟᱢ ᱞᱟᱹᱭ ᱞᱮᱢᱮ, ᱚᱠᱟ ᱫᱚ ᱟᱢᱟᱜ ᱥᱟᱶᱛᱮ ᱜᱚᱜᱚ ᱢᱟᱹᱨᱤᱭᱟᱹᱭ ᱧᱮᱞ ᱦᱚᱪᱚ ᱠᱟᱱᱟ᱾ ᱛᱤᱦᱤᱧ ᱟᱞᱮ ᱫᱤᱥᱚᱢ ᱦᱚᱲ ᱠᱚ, ᱟᱞᱮ ᱵᱟᱲᱟᱭ ᱥᱟᱱᱟᱭᱮᱫ ᱞᱮᱭᱟ ᱟᱢᱟᱜ ᱢᱚᱪᱟᱛᱮ, ᱡᱮ ᱵᱚᱞᱮ ᱥᱟᱹᱨᱤᱜᱮ ᱟᱢ ᱜᱚᱜᱚ ᱢᱟᱹᱨᱤᱭᱟᱹ ᱟᱢᱮ ᱫᱚᱨᱥᱚᱱ ᱟᱠᱟᱫ ᱢᱮᱭᱟ, ᱟᱢᱮᱢ ᱧᱮᱞ ᱟᱠᱟᱫᱮᱭᱟ ᱟᱨᱮᱢ ᱟᱴᱠᱟᱨ ᱟᱠᱟᱫᱮᱭᱟ, ᱟᱨ ᱚᱠᱟ ᱢᱩᱨᱛᱤ ᱟᱢᱮ ᱮᱢ ᱟᱠᱟᱫ ᱢᱮᱭᱟ, ᱚᱱᱟ ᱵᱟᱨᱮᱛᱮ ᱥᱮ ᱚᱱᱟ ᱞᱟᱹᱜᱤᱫ ᱟᱞᱮ ᱛᱷᱚᱲᱟ ᱜᱟᱱ ᱞᱟᱹᱭ ᱟᱞᱮ ᱢᱮ᱾ ᱜᱚᱜᱚ ᱢᱟᱹᱨᱤᱭᱟᱹ ᱟᱢ ᱜᱮ ᱡᱤᱱᱫᱟᱜᱤ ᱨᱮ ᱵᱷᱚᱨᱥᱟ ᱛᱤᱧ᱾ ᱜᱚᱜᱚ ᱢᱟᱹᱨᱤᱭᱟᱹ ᱟᱢ ᱜᱮ ᱡᱤᱱᱫᱟᱜᱤ ᱨᱮ ᱵᱷᱚᱨᱥᱟ ᱛᱤᱧ᱾ ᱚᱬᱦᱮ ᱢᱤᱭᱟᱹᱧ ᱥᱟᱨᱦᱟᱣ ᱢᱤᱭᱟᱹᱧ ᱮ ᱜᱚ ᱢᱟᱹᱨᱤᱭᱟᱹ ᱛᱤᱧ᱾ ᱚᱬᱦᱮ ᱢᱤᱭᱟᱹᱧ ᱥᱟᱨᱦᱟᱣ ᱢᱤᱭᱟᱹᱧ ᱮ ᱜᱚ ᱢᱟᱹᱨᱤᱭᱟᱹ ᱛᱤᱧ᱾ ᱛᱤᱨᱮ ᱡᱩᱜᱮ ᱡᱚᱱᱚᱢ ᱡᱚᱱᱚᱢ ᱟᱢᱜᱤᱧ ᱥᱮᱣᱟᱣᱟᱢ᱾ ᱛᱤᱨᱮ ᱡᱩᱜᱮ ᱡᱚᱱᱚᱢ ᱡᱚᱱᱚᱢ ᱟᱢᱜᱤᱧ ᱥᱮᱣᱟᱣᱟᱢ᱾ ᱦᱟᱭ ᱜᱟᱛᱮ ᱠᱚ, ᱡᱚᱦᱟᱨ ᱜᱮ᱾ ᱡᱤᱥᱩ ᱢᱟᱨᱟᱝ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱢᱚᱡᱽ ᱟᱨ ᱱᱟᱯᱟᱭ ᱜᱮ ᱢᱮᱱᱟᱜ ᱯᱮᱭᱟ᱾ ᱜᱟᱛᱮ ᱠᱚ, ᱛᱤᱦᱤᱧ ᱟᱯᱮ ᱱᱚᱝᱠᱟᱱ ᱡᱟᱭᱜᱟᱧ ᱤᱫᱤ ᱯᱮᱭᱟ, ᱟᱹᱰᱤ ᱦᱟᱦᱟᱲᱟ ᱡᱟᱭᱜᱟ ᱨᱮ, ᱟᱹᱰᱤ ᱪᱚᱢᱚᱛᱠᱟᱨ ᱡᱟᱭᱜᱟ ᱨᱮ, ᱟᱹᱰᱤ ᱫᱚᱨᱥᱚᱱ ᱡᱟᱭᱜᱟ ᱨᱮ, ᱚᱠᱟ ᱫᱚ ᱜᱚᱜᱚ ᱢᱟᱹᱨᱤᱭᱟᱹ ᱟᱡ ᱛᱮᱫ ᱜᱮ ᱫᱚᱨᱥᱚᱱ ᱦᱚᱪᱚ ᱞᱮᱱᱟᱭ᱾ ᱟᱨ ᱚᱱᱟ ᱡᱟᱭᱜᱟ ᱨᱮᱭᱟᱜ ᱧᱩᱛᱩᱢ ᱫᱚ ᱠᱟᱱᱟ ᱱᱟᱣᱟᱰᱤ᱾ ᱟᱨ ᱩᱱᱤ ᱜᱚᱜᱚ ᱢᱟᱹᱨᱤᱭᱟᱹ ᱚᱠᱚᱭ ᱫᱚ ᱫᱤᱥᱚᱢ ᱦᱚᱲ ᱵᱟᱯᱮ ᱵᱟᱲᱟᱭ ᱠᱟᱫᱮᱭᱟ, ᱟᱨ ᱛᱤᱦᱤᱧ ᱟᱯᱮ ᱱᱚᱣᱟ ᱵᱞᱚᱜᱥ ᱵᱷᱤᱰᱤᱭᱳ ᱦᱚᱛᱮᱡ ᱛᱮᱧ ᱵᱟᱲᱟᱭ ᱦᱚᱪᱚ ᱯᱮᱭᱟ ᱡᱮ ᱚᱠᱚᱭ ᱫᱚ ᱱᱤᱨᱟᱹ ᱰᱟᱺᱜᱩᱣᱟᱹ ᱢᱟᱹᱨᱤᱭᱟᱹ ᱠᱟᱱᱟᱭ᱾ ᱚᱱᱟ ᱧᱩᱛᱩᱢ, ᱚᱱᱟ ᱤᱭᱟᱹ ᱛᱮᱜᱮ ᱠᱚ ᱰᱟᱺᱜᱩᱣᱟᱹ ᱢᱟᱹᱨᱤᱭᱟᱹ ᱠᱟᱫᱮᱭᱟ᱾ ᱟᱨ ᱚᱱᱟ ᱧᱩᱛᱩᱢ ᱛᱮᱜᱮ ᱩᱱᱤᱭᱟᱜ ᱧᱩᱛᱩᱢ ᱜᱮ ᱰᱟᱺᱜᱩᱣᱟᱹ ᱢᱟᱹᱨᱤᱭᱟᱹ᱾ ᱪᱮᱫᱟᱜ ᱡᱮ ᱱᱤᱨᱟᱹ ᱰᱟᱺᱜᱩᱣᱟᱹ ᱤᱭᱟᱹᱛᱮ, ᱱᱤᱨᱟᱹ ᱰᱟᱺᱜᱩᱣᱟᱹ ᱛᱮᱜᱮ ᱩᱱᱤ ᱫᱚ ᱟᱵᱚ ᱫᱷᱟᱹᱨᱛᱤ ᱢᱟᱱᱣᱟ ᱞᱟᱹᱜᱤᱫ, ᱠᱟᱹᱭ ᱦᱚᱲ ᱞᱟᱹᱜᱤᱫ ᱰᱟᱺᱜᱩᱣᱟᱹ ᱛᱮᱜᱮ ᱟᱡ ᱨᱮᱱ ᱦᱚᱯᱚᱱ ᱯᱨᱚᱵᱷᱩ ᱡᱤᱥᱩ ᱠᱷᱨᱤᱥᱴ ᱮ ᱡᱟᱱᱟᱢ ᱞᱮᱫᱮᱭᱟ᱾ ᱟᱨ ᱩᱱᱤ ᱫᱚ ᱟᱵᱚ ᱵᱟᱧᱪᱟᱣ ᱵᱚᱱ ᱞᱟᱹᱜᱤᱫ᱾ ᱟᱨ ᱩᱱᱤ ᱜᱚᱜᱚ ᱢᱟᱹᱨᱤᱭᱟᱹ ᱜᱮ ᱚᱠᱚᱭ ᱫᱚ ᱟᱯᱮ ᱠᱷᱟᱹᱞᱤ ᱧᱩᱛᱩᱢ ᱛᱮᱫ ᱯᱮ ᱟᱸᱡᱚᱢ ᱟᱠᱟᱫᱼᱟ, ᱢᱮᱱᱠᱷᱟᱱ ᱩᱱᱤ ᱟᱯᱮᱧ ᱵᱟᱲᱟᱭ ᱦᱚᱪᱚ ᱯᱮᱭᱟ ᱥᱟᱹᱨᱤᱜᱮ ᱜᱚᱜᱚ ᱢᱟᱹᱨᱤᱭᱟᱹ ᱚᱠᱚᱭ ᱠᱟᱱᱟᱭ ᱢᱮᱱᱛᱮ᱾ ᱟᱯᱮ ᱚᱠᱚᱭ ᱴᱷᱮ ᱫᱚᱨᱥᱚᱱ ᱦᱚᱪᱚ ᱞᱮᱱᱟ ᱟᱨ ᱚᱠᱟ ᱡᱟᱭᱜᱟ ᱨᱮ ᱫᱚᱨᱥᱚᱱ ᱦᱚᱪᱚ ᱞᱮᱱᱟ, ᱚᱱᱟ ᱡᱟᱭᱜᱟ ᱪᱟᱞᱟᱣ ᱠᱟᱛᱮ ᱟᱯᱮ ᱥᱟᱹᱵᱩᱛ ᱤᱧ ᱩᱫᱩᱜ ᱟᱯᱮᱭᱟ, ᱥᱟᱹᱨᱤ ᱠᱟᱱᱟ ᱥᱮ ᱮᱲᱮ ᱠᱟᱱᱟ᱾ ᱴᱷᱤᱠ ᱜᱮᱭᱟ, ᱟᱯᱮ ᱵᱷᱤᱰᱤᱭᱳ ᱞᱟᱥᱴ ᱫᱷᱟᱹᱵᱤᱡ ᱧᱮᱞ ᱨᱮᱭᱟᱜ ᱠᱩᱨᱩᱢᱩᱴᱩᱭ ᱛᱟᱵᱚᱱ ᱯᱮ, ᱢᱩᱪᱟᱹᱫ ᱫᱷᱟᱹᱵᱤᱡ ᱧᱮᱞ ᱨᱮᱭᱟᱜ ᱠᱩᱨᱩᱢᱩᱴᱩᱭ ᱛᱟᱵᱚᱱ, ᱵᱷᱤᱰᱤᱭᱳ ᱟᱞᱚᱯᱮ ᱥᱠᱤᱯᱟ᱾ ᱟᱨ ᱡᱩᱫᱤ ᱯᱮ ᱥᱠᱤᱯ ᱞᱮᱠᱷᱟᱡ ᱪᱮᱫ ᱜᱮ ᱵᱟᱯᱮ ᱵᱩᱡᱽ ᱫᱟᱲᱮᱭᱟᱜᱼᱟ᱾ ᱫᱮᱞᱟ ᱵᱚᱱ ᱛᱚᱵᱮ ᱟᱯᱮ ᱵᱷᱤᱰᱤᱭᱳ ᱞᱟᱥᱴ ᱫᱷᱟᱹᱵᱤᱡ ᱧᱮᱞ ᱞᱟᱹᱜᱤᱫ ᱠᱩᱨᱩᱢᱩᱴᱩᱭ ᱛᱟᱵᱚᱱ ᱯᱮ᱾ ᱟᱨ ᱵᱚᱭᱦᱟ ᱠᱚ, ᱤᱧ ᱫᱚ ᱚᱲᱟᱜ ᱠᱷᱚᱱᱤᱧ ᱩᱰᱩᱠ ᱟᱠᱟᱱᱟ᱾ ᱟᱨ ᱤᱧ ᱫᱚ ᱱᱚᱜᱼᱚᱭ ᱟᱫᱷᱟ ᱨᱟᱥᱛᱟ ᱨᱮ ᱢᱤᱱᱟᱹᱧᱟ᱾ ᱱᱚᱣᱟ ᱟᱹᱛᱩ ᱫᱚ ᱪᱮᱫ ᱠᱟᱱᱟ ᱵᱟᱹᱧ ᱵᱟᱲᱟᱭᱟ, ᱱᱚᱣᱟ ᱫᱚ ᱵᱟᱹᱧ ᱵᱟᱲᱟᱭ ᱠᱟᱱᱟ ᱪᱮᱫ ᱟᱹᱛᱩ ᱠᱟᱱᱟ, ᱴᱷᱤᱠ ᱜᱮᱭᱟ᱾ ᱟᱨ ᱱᱚᱜᱼᱚᱭ ᱠᱷᱟᱹᱨᱱᱤᱧ ᱵᱚᱞᱚᱜ ᱞᱟᱹᱜᱤᱫ, ᱟᱫᱚ ᱠᱷᱟᱹᱨᱱᱤᱧ ᱛᱤᱭᱟᱹᱜᱟ, ᱤᱱᱟᱹ ᱠᱟᱛᱮ ᱟᱨᱚ ᱠᱟᱹᱴᱤᱡ ᱠᱷᱚᱱ ᱵᱚᱞᱚᱜᱼᱟ᱾ ᱚᱠᱟ ᱫᱚ ᱫᱩᱢᱠᱟ ᱡᱮᱞᱟ ᱯᱟᱲᱟᱜ ᱠᱟᱱᱟ ᱵᱚᱭᱦᱟ ᱠᱚ, ᱚᱠᱟ ᱫᱚ ᱧᱩᱛᱩᱢ ᱠᱟᱱᱟ ᱱᱟᱣᱟᱰᱤ, ᱟᱨ ᱱᱚᱣᱟ ᱫᱚ ᱫᱩᱢᱠᱟ ᱡᱮᱞᱟ ᱯᱟᱲᱟᱜ ᱠᱟᱱᱟ᱾ ᱜᱟᱲᱵᱤᱸᱫᱟᱹ ᱟᱰᱮ ᱯᱟᱥᱮ ᱱᱚᱣᱟ ᱱᱟᱣᱟᱰᱤ ᱟᱹᱛᱩ ᱫᱚ ᱢᱮᱱᱟᱜᱼᱟ᱾ ᱟᱯᱮ ᱵᱷᱤᱰᱤᱭᱳ ᱞᱟᱥᱴ ᱦᱟᱹᱵᱤᱡ ᱧᱮᱞ ᱨᱮᱭᱟᱜ ᱠᱩᱨᱩᱢᱩᱴᱩᱭ ᱛᱟᱵᱚᱱ ᱯᱮ, ᱟᱹᱰᱤ ᱢᱚᱡᱽ ᱯᱮ ᱵᱩᱡᱷᱟᱹᱣ ᱯᱮ ᱵᱚᱭᱦᱟ ᱠᱚ, ᱟᱹᱰᱤ ᱨᱟᱹᱥᱠᱟᱹ ᱟᱨ ᱟᱹᱰᱤ ᱦᱟᱦᱟᱲᱟ ᱜᱮ᱾ ᱴᱷᱤᱠ ᱜᱮᱭᱟ ᱵᱚᱭᱦᱟ ᱠᱚ, ᱫᱮᱞᱟ ᱛᱚᱵᱮ ᱧᱟᱯᱟᱢ ᱟᱵᱚᱱ ᱱᱟᱣᱟᱰᱤ ᱴᱷᱟᱹᱭ ᱨᱮ᱾ ᱦᱟᱭ ᱜᱟᱛᱮ ᱠᱚ, ᱱᱚᱜᱼᱚᱭ ᱱᱤᱛᱚᱜ ᱫᱚᱧ ᱥᱮᱴᱮᱨ ᱮᱱᱟ ᱜᱩᱭᱦᱟᱹ ᱡᱩᱲᱤ ᱛᱮ᱾ ᱟᱨ ᱱᱚᱜᱼᱚᱭ ᱜᱩᱭᱦᱟᱹ ᱡᱩᱲᱤ ᱠᱷᱚᱱ ᱫᱚ ᱛᱤᱱᱟᱹᱜ ᱡᱷᱟᱹᱞ ᱪᱟᱞᱟᱜ ᱦᱩᱭᱩᱜᱼᱟ ᱵᱟᱹᱧ ᱵᱟᱲᱟᱭᱟ, ᱛᱤᱱᱟᱹᱜ ᱠᱤᱞᱳᱢᱤᱴᱟᱨ ᱪᱟᱞᱟᱜ ᱦᱩᱭᱩᱜᱼᱟ ᱞᱟᱹᱭ ᱠᱟᱜ ᱢᱮᱭᱟ ᱠᱚ᱾ ᱱᱚᱜᱼᱚᱭ ᱜᱟᱛᱮ ᱠᱚᱲᱟᱧ ᱯᱷᱳᱱ ᱟᱫᱮ ᱛᱟᱦᱮᱱᱟ, ᱟᱨ ᱱᱩᱭ ᱜᱟᱛᱮ ᱠᱚᱲᱟᱭ ᱦᱮᱡ ᱮᱱᱟ, ᱫᱩᱢᱠᱟ ᱨᱮ ᱛᱟᱦᱮᱱ ᱠᱟᱱᱟ, ᱴᱷᱤᱠ ᱜᱮᱭᱟ᱾ ᱟᱨ ᱱᱩᱭ ᱫᱚ ᱧᱩᱛᱩᱢ ᱛᱟᱭ ᱫᱚ ᱜᱩᱞᱥᱟᱱ ᱵᱨᱳ᱾ ᱟᱨ ᱜᱩᱞᱥᱟᱱ ᱵᱨᱳ, ᱦᱮᱸ, ᱢᱤᱥᱴᱟᱨ ᱜᱩᱞᱥᱟᱱ ᱵᱨᱳ ᱧᱩᱛᱩᱢ ᱛᱮ ᱢᱤᱫᱴᱮᱡ ᱪᱮᱱᱮᱞ ᱢᱮᱱᱟᱜ ᱛᱟᱭᱟ, ᱴᱷᱤᱠ ᱜᱮᱭᱟ᱾ ᱟᱨ ᱱᱩᱭᱟᱜ ᱪᱮᱱᱮᱞ ᱨᱮᱭᱟᱜ ᱞᱤᱝᱠ ᱦᱚᱸ ᱰᱤᱥᱠᱨᱤᱯᱥᱚᱱ ᱨᱤᱧ ᱫᱚᱦᱚᱭᱟ, ᱚᱸᱰᱮ ᱠᱷᱚᱱ ᱯᱮ ᱵᱷᱤᱡᱤᱴᱟ ᱟᱨ ᱛᱷᱚᱲᱟ ᱯᱮ ᱥᱟᱯᱳᱨᱴᱮᱭᱟ ᱟᱨ ᱯᱮ ᱜᱚᱲᱚᱣᱟᱭᱟ, ᱴᱷᱤᱠ ᱜᱮᱭᱟ᱾ ᱟᱨ ᱛᱤᱱᱟᱹᱜ ᱠᱤᱞᱳᱢᱤᱴᱟᱨ ᱦᱩᱭᱩᱜᱼᱟ ᱞᱟᱹᱭ ᱟᱠᱚ? ᱱᱚᱸᱰᱮ ᱠᱷᱚᱡ? ᱦᱮᱸ, ᱱᱟᱣᱟᱰᱤ᱾ ᱦᱩᱭᱩᱜᱼᱟ 35 ᱜᱟᱱ᱾ 35? ᱵᱚᱭᱦᱟ ᱠᱚ, 35 ᱠᱤᱞᱳᱢᱤᱴᱟᱨ ᱦᱩᱭᱩᱜᱼᱟ, ᱴᱷᱤᱠ ᱜᱮᱭᱟ᱾ ᱟᱨ ᱟᱯᱮ ᱟᱨᱦᱚᱸ ᱛᱤᱱᱟᱹᱜ ᱡᱷᱟᱹᱞᱤᱧ ᱦᱮᱡ ᱮᱱᱟ ᱟᱨ ᱩᱱᱟᱹᱜ ᱡᱷᱟᱹᱞ ᱪᱟᱞᱟᱜ ᱦᱩᱭᱩᱜ ᱛᱟᱞᱮᱭᱟ, ᱴᱷᱤᱠ ᱜᱮᱭᱟ᱾ ᱟᱨ ᱟᱯᱮ ᱠᱚᱱᱴᱤᱱᱤᱭᱩ ᱨᱮ ᱵᱷᱤᱰᱤᱭᱳ ᱨᱮ ᱛᱟᱦᱮᱱ ᱛᱟᱵᱚᱱ ᱯᱮ, ᱞᱟᱥᱴ ᱦᱟᱹᱵᱤᱡ ᱵᱷᱤᱰᱤᱭᱳ ᱧᱮᱞ ᱞᱟᱹᱜᱤᱫ ᱠᱩᱨᱩᱢᱩᱴᱩ ᱛᱟᱵᱚᱱ ᱯᱮ, ᱴᱷᱤᱠ ᱜᱮᱭᱟ᱾ ᱫᱮᱞᱟ ᱵᱚᱱ ᱞᱟᱦᱟ ᱥᱮᱫ ᱵᱚᱱ ᱪᱟᱞᱟᱣ ᱞᱮᱱ ᱜᱮ᱾ ᱟᱨ ᱡᱟᱦᱟᱱᱟᱜ ᱠᱟᱛᱷᱟ ᱢᱮᱱᱟᱜᱼᱟ? ᱟᱪᱪᱷᱟ, ᱴᱷᱤᱠ ᱜᱮᱭᱟ, ᱦᱟᱱᱛᱮ ᱵᱚᱱ ᱧᱟᱯᱟᱢᱟ ᱵᱚᱭᱦᱟ ᱠᱚ ᱱᱟᱣᱟᱰᱤ ᱨᱮ, ᱴᱷᱤᱠ ᱜᱮᱭᱟ, ᱫᱮᱞᱟ ᱵᱚᱱ᱾ ᱦᱟᱭ ᱜᱟᱛᱮ ᱠᱚ, ᱦᱟᱭ ᱵᱚᱭᱦᱟ ᱠᱚ, ᱱᱚᱜᱼᱚᱭ ᱥᱮᱴᱮᱨ ᱱᱟᱞᱤᱧ᱾ ᱱᱚᱣᱟ ᱫᱚ ᱠᱟᱱᱟ ᱱᱟᱣᱟᱰᱤ ᱟᱹᱛᱩ, ᱚᱠᱟ ᱫᱚ ᱱᱚᱣᱟ ᱫᱩᱢᱠᱟ ᱡᱮᱞᱟ ᱨᱮ ᱯᱟᱲᱟᱜ ᱠᱟᱱᱟ, ᱴᱷᱤᱠ ᱜᱮᱭᱟ᱾ ᱟᱨ ᱱᱚᱜᱼᱚᱭ ᱧᱮᱞᱮᱫ ᱠᱚᱣᱟ ᱯᱮ ᱱᱩᱠᱩ ᱯᱮᱲᱟ ᱠᱚ, ᱢᱟᱨᱟᱝᱵᱟ ᱛᱟᱠᱚ ᱠᱚ, ᱜᱚᱜᱚ ᱛᱟᱠᱚ ᱠᱚ, ᱵᱟᱵᱟ ᱛᱟᱠᱚ ᱠᱚ, ᱜᱤᱫᱟᱹᱨ ᱯᱤᱫᱟᱹᱨ ᱠᱚ, ᱡᱚᱛᱚ ᱟᱭᱢᱟ ᱦᱚᱲ ᱠᱚ ᱥᱮᱴᱮᱨ ᱟᱠᱟᱱᱟ᱾ ᱟᱨ ᱢᱮᱱᱟᱜ ᱠᱚᱣᱟ ᱦᱟᱱᱮ ᱵᱷᱤᱛᱨᱤ ᱥᱮᱫ, ᱱᱚᱜᱼᱚᱭ ᱯᱮ ᱧᱮᱞ ᱧᱟᱢᱮᱫ ᱠᱟᱱ ᱜᱮᱭᱟ, ᱦᱟᱱᱮ ᱱᱚᱜᱼᱚᱭ ᱦᱤᱡᱩᱜ ᱪᱟᱞᱟᱜ ᱠᱟᱱᱟ ᱠᱚ, ᱴᱷᱤᱠ ᱜᱮᱭᱟ᱾ ᱧᱟᱯᱟᱢ ᱠᱟᱛᱮ ᱩᱱᱠᱩ ᱨᱩᱣᱟᱹᱲᱚᱜ ᱠᱟᱱᱟ, ᱚᱠᱚᱭ ᱫᱚᱠᱚ ᱪᱟᱞᱟᱜ ᱠᱟᱱᱟ, ᱴᱷᱤᱠ ᱜᱮᱭᱟ᱾ ᱟᱨ ᱱᱚᱜᱼᱚᱭ ᱵᱚᱭᱦᱟ ᱠᱚ ᱧᱮᱞ ᱯᱮ, ᱱᱚᱣᱟ ᱥᱟᱭᱤᱰ ᱛᱮ ᱧᱮᱞ ᱯᱮ, ᱱᱚᱜᱼᱚᱭ ᱜᱟᱹᱰᱤ ᱠᱚ ᱞᱟᱜᱟᱣ ᱠᱟᱫᱟ᱾ ᱟᱨᱦᱚᱸ ᱯᱷᱟᱨᱟᱠ ᱧᱚᱜ ᱨᱮ ᱦᱟᱱᱛᱮ ᱞᱮ ᱟᱹᱰᱤ ᱨᱳᱰ ᱛᱷᱚᱲᱟ ᱜᱟᱱ ᱤᱭᱟᱹ ᱧᱚᱜ ᱜᱮᱭᱟ, ᱵᱟᱹᱲᱤᱡ ᱧᱚᱜ ᱜᱮᱭᱟ᱾ ᱟᱨ ᱟᱹᱰᱤ ᱞᱟᱭᱤᱱ ᱞᱟᱭᱤᱱ ᱛᱮ ᱜᱟᱹᱰᱤ ᱠᱚ ᱛᱤᱸᱜᱩ ᱵᱟᱲᱟ ᱠᱚᱜᱼᱟ, ᱟᱹᱰᱤ ᱵᱷᱤᱲ ᱜᱮᱠᱚ ᱡᱟᱨᱣᱟᱜ ᱠᱟᱱᱟ ᱵᱚᱭᱦᱟ ᱠᱚ᱾ ᱟᱨ ᱟᱯᱮ ᱦᱚᱸ ᱫᱮᱞᱟ ᱠᱚᱱᱴᱤᱱᱤᱭᱩ ᱨᱮ ᱛᱟᱦᱮᱱ ᱛᱟᱵᱚᱱ ᱯᱮ, ᱟᱨ ᱟᱯᱮ ᱦᱚᱸ ᱧᱟᱯᱟᱢ ᱦᱚᱪᱚᱭᱮᱫ ᱯᱮᱭᱟ᱾ ᱦᱮᱸ, ᱡᱚᱛᱚ ᱠᱚ ᱡᱤᱥᱩ ᱢᱟᱨᱟᱝ, ᱜᱟᱛᱮ ᱠᱚ, ᱵᱚᱭᱦᱟ ᱠᱚ, ᱜᱚᱜᱚ ᱠᱚ, ᱵᱟᱵᱟ ᱠᱚ, ᱵᱚᱭᱦᱟ ᱢᱤᱥᱨᱟ ᱠᱚ, ᱡᱚᱛᱚ ᱜᱮ᱾ ᱪᱮᱫ ᱞᱮᱠᱟ ᱟᱯᱮ ᱱᱚᱰᱮ ᱯᱮ ᱦᱮᱡ ᱡᱟᱨᱣᱟ ᱟᱠᱟᱱᱟ? ᱟᱯᱮ ᱟᱞᱚᱯᱮ ᱠᱟᱹᱢᱤᱭᱟ᱾ ᱪᱮᱫ ᱞᱮᱠᱟ ᱱᱚᱰᱮ ᱯᱮ ᱦᱮᱡ ᱡᱟᱨᱣᱟ ᱟᱠᱟᱱᱟ? ᱥᱟᱸᱜᱮ ᱜᱮ, ᱟᱨ ᱱᱚᱝᱠᱟ ᱜᱮ ᱫᱤᱱᱟᱹᱢ ᱦᱤᱞᱳᱜ ᱱᱚᱰᱮ ᱱᱩᱭ ᱥᱟᱶ ᱧᱟᱯᱟᱢᱚᱜ, ᱱᱩᱭ ᱫᱟᱫᱟ ᱥᱟᱶ ᱧᱟᱯᱟᱢᱚᱜ ᱞᱟᱹᱜᱤᱫ ᱠᱚ ᱦᱤᱡᱩᱜ ᱠᱟᱱᱟ ᱥᱟᱺᱜᱤᱧ ᱥᱟᱺᱜᱤᱧ ᱠᱷᱚᱡ᱾ ᱟᱨ ᱟᱯᱮ ᱞᱮᱠᱟ ᱜᱮ ᱤᱧ ᱦᱚᱸ ᱱᱚᱰᱮᱱᱤᱡ ᱫᱚᱧ ᱵᱟᱝ ᱠᱟᱱᱟ᱾ ᱟᱯᱮ ᱫᱚᱯᱮ ᱢᱮᱱᱫᱟ ᱯᱟᱥᱮ ᱱᱩᱭ ᱥᱟᱶᱛᱮ ᱢᱮᱱᱟᱭᱟ ᱥᱮ ᱱᱚᱰᱮᱱᱤᱡ ᱠᱟᱱ ᱜᱮᱭᱟ ᱥᱮ ᱱᱤᱭᱟᱹ ᱟᱰᱮᱯᱟᱥᱮ ᱨᱮᱱ ᱠᱟᱱ ᱜᱮᱭᱟ᱾ ᱤᱧ ᱦᱚᱸ ᱱᱚᱰᱮᱱᱤᱡ ᱫᱚᱧ ᱵᱟᱝ ᱠᱟᱱᱟ, ᱤᱧ ᱦᱚᱸ ᱟᱹᱰᱤ ᱥᱟᱺᱜᱤᱧ ᱠᱷᱚᱱᱤᱧ ᱦᱮᱡ ᱠᱟᱱᱟ᱾ ᱠᱚᱢ ᱥᱮ ᱠᱚᱢ ᱞᱟᱜᱽᱵᱷᱟᱜᱽ 100 ᱠᱤᱞᱳᱢᱤᱴᱟᱨ ᱡᱷᱟᱹᱞ ᱠᱷᱚᱱᱤᱧ ᱦᱮᱡ ᱠᱟᱱᱟ᱾ ᱦᱟᱹᱛᱤᱢᱟᱨᱟ ᱯᱟᱹᱨᱤᱥ ᱯᱮ ᱟᱸᱡᱚᱢ ᱠᱟᱜ ᱠᱷᱟᱡ, ᱚᱱᱟ ᱡᱟᱭᱜᱟ ᱠᱷᱚᱱᱤᱧ ᱦᱮᱡ ᱠᱟᱱᱟ᱾ ᱟᱨ ᱱᱩᱭ ᱫᱟᱫᱟ ᱥᱚᱸᱜᱮ ᱜᱮ ᱧᱟᱯᱟᱢ ᱞᱟᱹᱜᱤᱫ᱾ ᱟᱨ ᱚᱠᱟ ᱫᱚᱨᱥᱚᱱ ᱱᱩᱭ ᱥᱟᱶᱛᱮ ᱦᱩᱭ ᱠᱟᱱᱟ ᱥᱮ ᱚᱠᱟ ᱟᱡ ᱮ ᱟᱴᱠᱟᱨ ᱠᱟᱫᱟ, ᱚᱠᱟᱭ ᱧᱮᱞ ᱠᱟᱫᱟ, ᱚᱱᱟ ᱵᱟᱰᱟᱭ ᱞᱟᱹᱜᱤᱫ᱾ ᱟᱨ ᱡᱚᱛᱚ ᱦᱚᱲᱟᱜ ᱟᱵᱚᱣᱟᱜ ᱯᱟᱹᱛᱭᱟᱹᱣ ᱢᱮᱱᱟᱜ ᱛᱟᱵᱚᱱᱟ, ᱵᱷᱚᱨᱥᱟ ᱢᱮᱱᱟᱜ ᱛᱟᱵᱚᱱᱟ, ᱚᱱᱟ ᱤᱭᱟᱹᱛᱮ ᱱᱩᱭ ᱟᱵᱚ ᱛᱤᱱᱟᱹᱜ ᱯᱟᱹᱛᱭᱟᱹᱣᱟᱱ ᱢᱮᱱᱟᱜ ᱵᱚᱱᱟ, ᱤᱥᱟᱹᱭ ᱵᱚᱭᱦᱟ ᱥᱮ ᱮᱢᱟᱱ ᱠᱚᱦᱚᱸ ᱟᱨᱦᱚᱸ ᱢᱮᱱᱟᱜ ᱠᱚᱣᱟ᱾ ᱟᱨ ᱱᱩᱭᱟᱜ ᱠᱟᱛᱷᱟ ᱫᱚᱵᱚᱱ ᱟᱸᱡᱚᱢᱟ ᱟᱨ ᱵᱚᱱ ᱟᱴᱠᱟᱨᱟ, ᱥᱟᱹᱨᱤᱜᱮ ᱱᱩᱭ ᱟᱭᱟᱜ ᱜᱚᱦᱟᱭ ᱮᱢᱟ ᱟᱨ ᱟᱵᱚᱣᱟᱜ ᱯᱟᱹᱛᱭᱟᱹᱣ ᱟᱨᱦᱚᱸᱭ ᱵᱟᱲᱦᱟᱣ ᱦᱚᱪᱚ ᱛᱟᱵᱚᱱᱟ, ᱥᱮ ᱵᱟᱝ? ᱟᱫᱚ ᱡᱟᱹᱥᱛᱤ ᱵᱟᱝ ᱵᱤᱞᱚᱢ ᱠᱟᱛᱮ, ᱢᱤᱢᱤᱫ ᱜᱚᱴᱮᱡ ᱫᱚ ᱟᱭᱢᱟ, ᱢᱤᱢᱤᱫ ᱦᱚᱲ ᱠᱟᱛᱮ ᱫᱚ ᱵᱟᱭ ᱞᱟᱹᱭ ᱫᱟᱲᱮᱭᱟᱵᱚᱱᱟ, ᱟᱭᱢᱟ ᱥᱚᱢᱚᱭ ᱞᱟᱜᱟᱜᱼᱟ᱾ ᱚᱱᱟᱛᱮ ᱟᱭᱟᱜ ᱠᱟᱛᱷᱟ ᱛᱮ ᱡᱚᱛᱚ ᱦᱚᱲ ᱢᱤᱫ ᱫᱚᱢ ᱛᱮ ᱞᱟᱹᱭ ᱪᱟᱵᱟ ᱟᱵᱚᱱᱟ, ᱴᱷᱤᱠ ᱜᱮᱭᱟ? ᱛᱚᱵᱮ ᱫᱟᱫᱟ, ᱟᱢ ᱞᱟᱹᱭ ᱞᱮᱢᱮ, ᱚᱠᱟ ᱫᱚ ᱟᱢᱟᱜ ᱥᱟᱶᱛᱮ ᱜᱚᱜᱚ ᱢᱟᱹᱨᱤᱭᱟᱹᱭ ᱧᱮᱞ ᱦᱚᱪᱚ ᱠᱟᱱᱟ᱾ ᱛᱤᱦᱤᱧ ᱟᱞᱮ ᱫᱤᱥᱚᱢ ᱦᱚᱲ ᱠᱚ, ᱟᱞᱮ ᱵᱟᱲᱟᱭ ᱥᱟᱱᱟᱭᱮᱫ ᱞᱮᱭᱟ ᱟᱢᱟᱜ ᱢᱚᱪᱟᱛᱮ, ᱡᱮ ᱵᱚᱞᱮ ᱥᱟᱹᱨᱤᱜᱮ ᱟᱢ ᱜᱚᱜᱚ ᱢᱟᱹᱨᱤᱭᱟᱹ ᱟᱢᱮ ᱫᱚᱨᱥᱚᱱ ᱟᱠᱟᱫ ᱢᱮᱭᱟ, ᱟᱢᱮᱢ ᱧᱮᱞ ᱟᱠᱟᱫᱮᱭᱟ ᱟᱨᱮᱢ ᱟᱴᱠᱟᱨ ᱟᱠᱟᱫᱮᱭᱟ, ᱟᱨ ᱚᱠᱟ ᱢᱩᱨᱛᱤ ᱟᱢᱮ ᱮᱢ ᱟᱠᱟᱫ ᱢᱮᱭᱟ, ᱚᱱᱟ ᱵᱟᱨᱮᱛᱮ ᱥᱮ ᱚᱱᱟ ᱞᱟᱹᱜᱤᱫ ᱟᱞᱮ ᱛᱷᱚᱲᱟ ᱜᱟᱱ ᱞᱟᱹᱭ ᱟᱞᱮ ᱢᱮ᱾ ᱴᱷᱤᱠ ᱜᱮᱭᱟ᱾ ᱱᱤᱭᱟᱹ ᱚᱲᱟᱜ ᱨᱮ ᱨᱟᱪᱟ ᱨᱮ ᱦᱮᱡ ᱮᱱ, ᱱᱤᱭᱟᱹ ᱜᱚᱜᱚ ᱢᱟᱹᱨᱤᱭᱟᱹ ᱫᱚ 27 ᱟᱜᱚᱥᱴ ᱥᱟᱹᱱ ᱢᱚᱱᱮ ᱠᱟᱜ ᱯᱚᱨᱚᱵᱽ ᱦᱤᱞᱳᱜ ᱦᱮᱡ ᱮᱱ ᱛᱟᱵᱚᱱ, ᱚᱱᱟ ᱦᱮᱡ ᱮᱱᱟ᱾ ᱟᱨ ᱩᱱ ᱦᱤᱞᱳᱜ ᱫᱚ 12 ᱵᱟᱡᱮ ᱦᱮᱡ ᱮᱱᱟ ᱟᱹᱭᱩᱵ ᱜᱮ᱾ ᱟᱨ ᱦᱚᱦᱚ ᱵᱮᱨᱮᱫ ᱠᱤᱫᱤᱧᱟ ᱠᱚ ᱟᱨ ᱠᱚ ᱢᱤᱛᱟᱹᱧ ᱠᱟᱱᱟ, "ᱢᱟ ᱵᱮᱨᱮᱫ ᱢᱮ, ᱦᱤᱡᱩᱜ ᱠᱟᱱᱟᱞᱮ ᱟᱢ ᱴᱷᱮᱱ᱾" ᱛᱚᱵᱮ ᱤᱧ ᱫᱚᱧ ᱟᱪᱠᱟᱧ ᱵᱮᱨᱮᱫ ᱜᱚᱫ ᱮᱱᱟ ᱟᱨ ᱤᱧ ᱧᱮᱞ ᱠᱤᱫᱟᱹᱧ, ᱵᱚᱞᱮ ᱠᱚᱭᱚᱜ ᱠᱤᱫᱟᱹᱧ᱾ ᱟᱫᱚ ᱤᱧ ᱫᱚ ᱱᱚᱣᱟ ᱚᱲᱟᱜ ᱠᱚᱫᱚ ᱵᱟᱹᱧ ᱟᱹᱭᱠᱟᱹᱣ ᱠᱮᱫᱟ, ᱴᱟᱺᱰᱤ ᱞᱮᱠᱟᱧ ᱟᱹᱭᱠᱟᱹᱣ ᱠᱮᱫᱟ᱾ ᱟᱨ ᱚᱱᱠᱟ ᱜᱤᱧ ᱢᱮᱱᱫᱟ, "ᱛᱤᱦᱤᱧ ᱫᱚ ᱚᱠᱟᱨᱤᱧ ᱜᱤᱛᱤᱡ ᱠᱟᱱᱟ ᱤᱧ ᱫᱚ?" ᱟᱨ ᱛᱚᱵᱮ ᱚᱱᱠᱟ ᱜᱮ ᱚᱱᱠᱟᱧ ᱨᱚᱲ ᱵᱟᱲᱟ ᱠᱮᱫᱟ᱾ ᱟᱨ ᱢᱤᱫ ᱜᱷᱟᱹᱲᱤᱡ ᱵᱟᱫᱽ ᱜᱮ ᱜᱚᱜᱚ ᱢᱟᱹᱨᱤ ᱦᱚᱦᱚ ᱟᱹᱫᱤᱧᱟ, "ᱢᱟ ᱚᱲᱟᱜ ᱡᱷᱤᱡ ᱟᱞᱮ ᱢᱮ᱾" ᱟᱫᱚ ᱤᱧ ᱫᱚᱧ ᱤᱭᱟᱹ ᱠᱮᱫᱟ, ᱚᱲᱟᱜ ᱵᱟᱹᱧ ᱧᱮᱞ ᱧᱟᱢᱮᱫ ᱠᱟᱱ ᱛᱟᱦᱮᱸᱫ ᱟᱹᱰᱤ ᱜᱷᱟᱹᱲᱤᱡ ᱵᱟᱫᱽ ᱨᱮ, ᱢᱮᱱᱫᱟ, "ᱚᱠᱟᱨᱮᱧ ᱡᱷᱤᱡᱟ?" ᱟᱫᱚ ᱛᱟᱭᱚᱢ ᱛᱮ ᱚᱱᱠᱟ ᱜᱤᱧ ᱠᱚᱭᱚᱜ ᱠᱮᱫᱟ ᱟᱨ ᱚᱲᱟᱜ ᱫᱩᱣᱟᱹᱨᱤᱧ ᱡᱷᱤᱡ ᱠᱮᱫᱟ᱾ ᱡᱷᱤᱡ ᱠᱟᱛᱮᱫ ᱟᱫᱚ ᱚᱲᱟᱜ ᱵᱷᱤᱛᱨᱤ ᱟᱨ ᱰᱟᱵᱟᱧ ᱡᱷᱤᱡ ᱠᱮᱫᱟ᱾ ᱟᱨ ᱚᱸᱰᱮ ᱡᱷᱤᱡ ᱠᱟᱛᱮᱫ ᱜᱮ ᱟᱫᱚᱧ ᱢᱮᱛᱟᱭ ᱠᱟᱱᱟ, ᱠᱩᱞᱦᱤ ᱥᱮᱫ ᱦᱚᱸ ᱵᱟᱲᱜᱮ ᱥᱮᱫ ᱦᱚᱸᱧ ᱡᱷᱤᱡ ᱜᱮᱭᱟ᱾ ᱟᱫᱚ ᱢᱮᱱᱫᱟ, "ᱟᱞᱚᱢ ᱡᱷᱤᱡᱟ ᱠᱩᱞᱦᱤ ᱥᱮᱫ ᱵᱟᱲᱜᱮ ᱥᱮᱫ ᱫᱚ, ᱞᱟᱦᱟ ᱨᱮᱜᱮ ᱤᱧ ᱫᱚ ᱩᱰᱩᱠ ᱵᱚᱞᱚᱜ ᱡᱟᱭᱜᱟ ᱫᱚᱧ ᱧᱟᱢ ᱠᱮᱫᱟ ᱞᱟᱦᱟ ᱨᱮᱜᱮ᱾" ᱢᱮᱱᱫᱟ, "ᱦᱮᱸ ᱢᱟ ᱛᱚᱵᱮ ᱴᱷᱤᱠ ᱜᱮᱭᱟ᱾" ᱟᱨ ᱚᱱᱠᱟ ᱵᱟᱹᱧ ᱡᱷᱤᱡ ᱞᱮᱫ ᱠᱷᱟᱡ ᱫᱚ ᱛᱚᱵᱮ ᱠᱷᱟᱹᱞᱤ ᱚᱲᱟᱜ ᱰᱷᱟᱵᱟᱧ ᱡᱷᱤᱡ ᱠᱮᱫᱟ ᱟᱨ ᱚᱲᱟᱜ ᱵᱷᱤᱛᱨᱤ, ᱟᱨ ᱚᱸᱰᱮ ᱠᱷᱚᱡ ᱜᱮ ᱢᱳᱢᱵᱟᱛᱤ ᱟᱜᱚᱨᱵᱟᱹᱛᱤᱧ ᱟᱹᱜᱩ ᱠᱮᱫᱟ᱾ ᱟᱨ ᱚᱸᱰᱮ ᱜᱤᱧ ᱡᱮᱨᱮᱫ ᱠᱮᱫᱟ ᱚᱱᱟ ᱯᱤᱸᱰ ᱴᱷᱮᱡ ᱜᱮ, ᱨᱟᱪᱟᱨᱮ ᱞᱟᱹᱭ ᱞᱟᱦᱟ ᱫᱤᱱ ᱛᱟᱦᱮᱱᱟ ᱡᱮ ᱤᱧ ᱫᱩᱲᱩᱵ ᱛᱤᱸᱜᱩ ᱨᱟᱪᱟᱨᱮ ᱯᱤᱸᱰ ᱵᱮᱱᱟᱣᱟᱹᱧ ᱢᱮ᱾ ᱟᱫᱚ ᱚᱱᱠᱟ ᱜᱮ ᱚᱸᱰᱮᱧ ᱡᱮᱨᱮᱫ ᱠᱮᱫᱟ ᱟᱨ ᱚᱸᱰᱮ ᱜᱮ ᱠᱚᱭ ᱵᱤᱱᱛᱤ ᱠᱤᱫᱟᱹᱧ᱾ ᱟᱨ ᱠᱚᱭ ᱵᱤᱱᱛᱤ ᱛᱟᱭᱱᱚᱢ ᱜᱮ ᱟᱫᱚ ᱚᱸᱰᱮ ᱜᱮᱠᱚ ᱟᱨᱦᱚᱸ ᱚᱱᱠᱟ ᱜᱮ ᱦᱤᱡᱩᱜ ᱯᱷᱮᱰᱚᱜ ᱰᱟᱦᱟᱨ ᱨᱮ ᱮᱱᱛᱮᱫ ᱪᱚᱴ ᱱᱟᱠᱷᱟᱱ ᱚᱲᱟᱜ ᱠᱷᱚᱡ ᱥᱮᱫ ᱪᱚᱴ ᱨᱮᱠᱚ ᱛᱟᱦᱮᱸ ᱠᱟᱱᱟ᱾ ᱟᱨ ᱠᱚᱭ ᱵᱤᱱᱛᱤ ᱡᱚᱠᱷᱟᱡ ᱜᱮ, ᱠᱚᱭ ᱵᱤᱱᱛᱤ ᱠᱟᱛᱮᱫ ᱟᱨᱦᱚᱸ ᱯᱤᱸᱰ ᱨᱮᱜᱮᱧ ᱫᱩᱲᱩᱵ ᱮᱱᱟ ᱚᱸᱰᱮ ᱜᱮ᱾ ᱟᱨ ᱫᱩᱲᱩᱵ ᱠᱟᱛᱮᱫ ᱜᱮ ᱟᱫᱚ ᱠᱤᱪᱨᱤᱡ ᱢᱤᱫᱴᱮᱡ ᱯᱩᱸᱰ ᱜᱮ ᱛᱟᱦᱮᱸ ᱠᱟᱱᱟ, ᱟᱫᱚ ᱚᱱᱟ ᱠᱤᱪᱨᱤᱡ ᱦᱚᱸ ᱮᱠᱫᱚᱢ ᱟᱡ ᱛᱮᱜᱮ ᱰᱷᱟᱞ ᱮᱱᱟ᱾ ᱟᱨ ᱰᱷᱟᱞ ᱠᱟᱛᱮᱫ ᱚᱱᱟ ᱠᱤᱪᱨᱤᱡ ᱦᱚᱸ ᱯᱩᱸᱰ ᱪᱟᱵᱟᱭᱮᱱᱟ, ᱮᱠᱫᱚᱢ ᱯᱤᱸᱰ ᱠᱷᱚᱡ ᱞᱟᱛᱟᱨ ᱚᱛ ᱫᱷᱟᱹᱵᱤᱡ ᱰᱷᱟᱞ ᱮᱱᱟ, ᱟᱴᱮᱫ ᱮᱱᱟ᱾ ᱟᱨ ᱟᱴᱮᱫ ᱛᱟᱭᱱᱚᱢ ᱜᱮ ᱟᱫᱚ ᱠᱚ ᱢᱤᱛᱟᱹᱧ ᱠᱟᱱᱟ, "ᱱᱚᱣᱟ ᱠᱤᱪᱨᱤᱡ ᱛᱮ ᱩᱭᱩᱜ ᱢᱮ᱾" ᱟᱫᱚ ᱤᱧ ᱫᱚᱧ ᱩᱭᱩᱭᱮᱱᱟ᱾ ᱟᱨ ᱩᱭᱩ ᱠᱟᱛᱮᱫ ᱜᱮ ᱟᱫᱚ ᱢᱤᱛᱟᱹᱧ ᱠᱟᱱᱟ ᱠᱚ, "ᱢᱟ ᱵᱤᱱᱛᱤ ᱢᱮ ᱢᱤᱫ ᱜᱷᱟᱹᱲᱤᱡ᱾" ᱟᱫᱚ ᱤᱧ ᱫᱚᱧ ᱵᱤᱱᱛᱤ ᱠᱮᱫᱟ᱾ ᱟᱫᱚ ᱵᱤᱱᱛᱤ ᱛᱟᱭᱱᱚᱢ ᱜᱮ ᱩᱱᱠᱩ ᱠᱚ ᱯᱷᱮᱰ ᱮᱱᱟ᱾ ᱟᱨ ᱯᱷᱮᱰ ᱛᱟᱭᱱᱚᱢ ᱜᱮ ᱠᱷᱟᱡ ᱚᱱᱠᱟ ᱫᱚ ᱚᱛ ᱫᱚ ᱛᱚᱨᱚᱡ ᱞᱮᱠᱟ ᱯᱩᱸᱰ ᱪᱟᱵᱟᱭᱮᱱᱟ᱾ ᱟᱨ ᱛᱚ ᱯᱩᱸᱰ ᱪᱟᱵᱟᱭᱮᱱ ᱠᱷᱟᱱ ᱜᱮ ᱟᱫᱚ ᱜᱚᱴᱟ ᱚᱲᱟᱜ ᱠᱚ ᱪᱮᱫ ᱠᱚ ᱪᱤᱠᱟᱹ ᱠᱮᱫᱟ ᱪᱮᱫ ᱵᱟᱝ, ᱚᱱᱟ ᱫᱚ ᱚᱦᱚᱧ ᱞᱟᱹᱭ ᱫᱟᱲᱮ ᱠᱮᱭᱟ᱾ ᱟᱫᱚ ᱚᱱᱠᱟ ᱪᱮᱫ ᱠᱚ ᱫᱚᱨᱥᱚᱱ ᱛᱟᱦᱮᱸ ᱠᱟᱱᱟ, ᱜᱟᱞᱢᱟᱨᱟᱣ ᱛᱟᱦᱮᱸ ᱠᱟᱱᱟ᱾ ᱟᱨ ᱤᱧ ᱥᱟᱢᱱᱮ ᱨᱮᱠᱚ ᱦᱮᱡ ᱮᱱᱟ ᱟᱨ ᱚᱱᱠᱟᱧ ᱟᱹᱭᱠᱟᱹᱣ ᱠᱮᱫᱟ ᱚᱲᱟᱜ ᱞᱮᱠᱟ, ᱚᱲᱟᱜ ᱨᱮᱫᱚ ᱵᱚᱞᱮ ᱵᱟᱹᱱᱩᱧ ᱞᱮᱠᱟ, ᱤᱧ ᱫᱚ ᱚᱠᱟ ᱥᱮᱫ ᱴᱟᱺᱰᱤ ᱨᱮᱜᱮ ᱢᱤᱱᱟᱹᱧᱟ ᱟᱨ ᱦᱟᱱᱛᱮ ᱟᱹᱰᱤ ᱯᱷᱮᱞᱟ ᱡᱟᱭᱜᱟ ᱛᱟᱦᱮᱸ ᱠᱟᱱᱟ, ᱚᱱᱠᱟ ᱫᱚᱧ ᱛᱟᱦᱮᱸ ᱠᱟᱱᱟ, ᱚᱱᱠᱟᱧ ᱧᱮᱞ ᱠᱮᱫᱟ ᱵᱚᱞᱮ᱾ ᱟᱨ ᱡᱟᱦᱟᱸᱭ ᱜᱮ ᱱᱟᱜ ᱟᱫᱚ ᱥᱮᱨᱢᱟ ᱨᱮᱱ ᱫᱩᱛ ᱵᱟᱠᱚ ᱥᱚᱫᱚᱨᱚᱜ ᱠᱟᱱ ᱛᱟᱦᱮᱱᱟ, ᱩᱱᱠᱩ ᱫᱚ ᱠᱷᱟᱹᱞᱤ ᱟᱛᱢᱟ, ᱟᱛᱢᱟ ᱛᱮᱫ ᱵᱚᱞᱮ ᱚᱱᱠᱟ ᱠᱚ ᱧᱮᱞᱚᱜ ᱠᱟᱱ ᱛᱟᱦᱮᱱᱟ᱾ ᱟᱨ ᱜᱚᱜᱚ ᱢᱟᱹᱨᱤ ᱫᱚ ᱪᱮᱫ ᱞᱮᱠᱟ ᱟᱵᱚ ᱱᱤᱛᱚᱜ ᱟᱢᱱᱮ ᱥᱟᱢᱱᱮ ᱵᱚᱱ ᱜᱟᱞᱢᱟᱨᱟᱜ ᱠᱟᱱ, ᱚᱱᱠᱟᱭ ᱜᱟᱞᱢᱟᱨᱟᱣ ᱮᱱᱟ ᱤᱧ ᱥᱚᱸᱜᱮ, ᱪᱮᱫ ᱠᱚ ᱜᱟᱞᱢᱟᱨᱟᱣ ᱛᱟᱦᱮᱸ ᱠᱟᱱᱟ᱾ ᱟᱨ ᱞᱟᱹᱭ ᱢᱮᱛᱟ ᱫᱤᱧᱟᱭ, ᱟᱢ ᱫᱚ ᱠᱟᱹᱴᱤᱡ ᱠᱷᱚᱡ ᱜᱮ ᱤᱧ ᱴᱷᱮᱡ ᱟᱹᱰᱤ ᱟᱸᱴ ᱠᱚᱭᱮᱢ ᱵᱤᱱᱛᱤᱭᱮᱫ ᱠᱟᱱ ᱛᱟᱦᱮᱱᱟ, ᱟᱨ ᱠᱚᱭ ᱵᱤᱱᱛᱤ ᱠᱮᱫ ᱠᱟᱱ ᱛᱟᱦᱮᱱᱟ ᱠᱟᱡᱟᱠ, ᱤᱱᱟᱹ ᱟᱢᱟᱜ ᱠᱚᱭ ᱱᱮᱦᱚᱨᱤᱧ ᱟᱸᱡᱚᱢ ᱠᱮᱫ ᱛᱟᱢᱟ, ᱟᱨ ᱠᱚᱭ ᱟᱸᱡᱚᱢ ᱠᱮᱫ ᱛᱟᱢᱟᱹᱧ, ᱤᱧ ᱢᱤᱫᱴᱮᱡ ᱠᱟᱹᱢᱤᱧ ᱮᱢᱟᱢ ᱠᱟᱱᱟ, ᱟᱢ ᱠᱟᱹᱢᱤ ᱯᱩᱨᱟᱹᱣ ᱠᱟᱹᱛᱤᱧ ᱢᱮ᱾ ᱟᱫᱚ ᱢᱮᱱᱫᱟ, "ᱪᱮᱫ ᱠᱟᱹᱢᱤ?" ᱟᱫᱚᱭ ᱢᱤᱛᱟᱹᱧ ᱠᱟᱱᱟ, "ᱱᱤᱛᱚᱜ ᱦᱚᱲ ᱠᱚ ᱦᱤᱡᱩᱜ ᱟᱢ ᱴᱷᱮᱱ, ᱠᱚᱭ ᱵᱤᱱᱛᱤ ᱠᱚᱢᱮ, ᱡᱮᱢᱚᱱ ᱵᱩᱜᱤ ᱵᱟᱧᱪᱟᱣ ᱠᱚ ᱧᱟᱢ᱾" ᱤᱧ ᱫᱚ ᱢᱮᱛᱟᱭ ᱠᱟᱹᱱᱟᱹᱧ, "ᱤᱧ ᱫᱚ ᱚᱦᱚᱧ ᱠᱚᱭ ᱵᱤᱱᱛᱤ ᱠᱮᱭᱟ, ᱤᱧ ᱫᱚ ᱵᱟᱲᱟᱭ ᱦᱚᱸ ᱵᱟᱹᱧ ᱵᱟᱲᱟᱭᱟ, ᱟᱨ ᱱᱚᱣᱟ ᱠᱟᱹᱢᱤ ᱫᱚ ᱟᱥᱟᱱᱟᱜ ᱫᱚ ᱵᱟᱝ ᱠᱟᱱᱟ, ᱟᱨ ᱡᱷᱚᱸᱡᱷᱚᱴᱟᱜ ᱠᱟᱱᱟ ᱥᱮ ᱟᱹᱰᱤ ᱢᱩᱥᱠᱤᱞᱟᱜ ᱠᱟᱱᱟ, ᱚᱱᱟ ᱤᱭᱟᱹᱛᱮ ᱤᱧ ᱫᱚ ᱱᱚᱣᱟ ᱠᱟᱹᱢᱤ ᱫᱚᱧ ᱚᱦᱚ ᱠᱮᱭᱟ ᱥᱮ ᱵᱟᱹᱧ ᱠᱟᱹᱢᱤᱭᱟ᱾" ᱟᱫᱚ ᱢᱮᱱᱫᱟ, "ᱵᱟᱝ, ᱠᱟᱹᱢᱤ ᱦᱩᱭᱩᱜ ᱛᱟᱢ ᱜᱮᱭᱟ᱾" ᱟᱫᱚ ᱢᱮᱱᱫᱟ, "ᱤᱧ ᱫᱚ ᱡᱟᱦᱟᱸ ᱛᱤᱱᱟᱹᱜ ᱜᱮ ᱢᱤᱛᱟᱹᱧ, ᱵᱚᱞᱮ ᱤᱧ ᱫᱚ ᱵᱟᱹᱧ ᱠᱟᱹᱢᱤᱭᱟ᱾" ᱟᱫᱚ ᱢᱮᱱᱫᱟ, "ᱡᱟᱦᱟᱸ ᱛᱤᱱᱟᱹᱜ ᱵᱟᱝ ᱨᱮᱦᱚᱸ, ᱮᱱ ᱦᱤᱞᱳᱜ ᱦᱚᱸ ᱢᱤᱫ ᱫᱤᱱ ᱦᱤᱞᱳᱜ ᱫᱚ ᱠᱟᱹᱢᱤ ᱦᱩᱭᱩᱜ ᱛᱟᱢ ᱜᱮᱭᱟ᱾" ᱟᱫᱚ, "ᱦᱮᱸ ᱢᱟ ᱛᱚᱵᱮ, ᱟᱢᱮᱢ ᱢᱤᱛᱟᱹᱧ ᱠᱟᱱ ᱠᱷᱟᱡ ᱫᱚᱧ ᱠᱟᱹᱢᱤ ᱜᱮᱭᱟ᱾" ᱟᱫᱚ ᱚᱱᱠᱟ ᱢᱤᱛᱟᱹᱧ ᱠᱟᱱ ᱠᱷᱟᱡ ᱫᱚ, ᱦᱮᱸ ᱢᱟ ᱛᱚᱵᱮ, ᱤᱧ ᱫᱚ ᱢᱮᱛᱟᱭ ᱠᱟᱹᱱᱟᱹᱧ, ᱤᱧ ᱫᱚ ᱱᱤᱛᱚᱜ ᱫᱚ ᱯᱟᱲᱦᱟᱜ ᱦᱚᱸᱢ ᱰᱤᱥᱴᱟᱵᱽ ᱠᱮᱫ ᱛᱤᱧᱟᱹ, ᱟᱨ ᱪᱮᱫ ᱤᱧ ᱫᱚ ᱥᱚᱢᱚᱭ ᱦᱚᱸ ᱵᱟᱝ ᱦᱩᱭ ᱠᱟᱱ ᱛᱤᱧᱟᱹ, ᱩᱢᱮᱨ ᱦᱚᱸ ᱵᱟᱝ, ᱟᱨ ᱚᱱᱠᱟ ᱞᱮᱠᱟᱛᱮ ᱢᱮᱛᱟᱭ ᱠᱟᱱᱟ, ᱤᱧ ᱫᱚ ᱠᱚᱭ ᱡᱚᱝ ᱦᱚᱸ ᱪᱮᱫ ᱦᱚᱸ ᱵᱟᱹᱧ ᱵᱟᱲᱟᱭᱟ, ᱪᱮᱫ ᱞᱮᱠᱟᱧ ᱠᱚᱭ ᱵᱤᱱᱛᱤᱭᱟ ᱥᱮ ᱪᱮᱫ ᱞᱮᱠᱟᱧ ᱠᱚᱭ ᱠᱚᱣᱟ ᱦᱚᱲ ᱫᱚ? ᱟᱫᱚ ᱢᱮᱛᱟᱭ ᱠᱟᱱᱟ, ᱚᱱᱟ ᱠᱚᱫᱚ ᱟᱞᱚᱢ ᱵᱷᱟᱵᱽᱱᱟᱜᱼᱟ, ᱯᱟᱲᱦᱟᱜ ᱞᱟᱹᱜᱤᱫ 3 ᱵᱚᱪᱷᱚᱨ ᱥᱚᱢᱚᱭ ᱞᱮ ᱮᱢᱟᱢ ᱠᱟᱱᱟ, ᱟᱨ ᱚᱱᱟ ᱛᱮᱜᱮ ᱢᱮᱴᱨᱤᱠ ᱮᱢ ᱚᱞ ᱠᱟᱜ ᱞᱮᱠᱷᱟᱡ, ᱟᱢ ᱫᱚ ᱢᱮᱴᱨᱤᱠ ᱮᱢ ᱚᱞ ᱞᱮᱠᱷᱟᱱ, ᱛᱚᱵᱮ ᱟᱢ ᱫᱚ ᱦᱟᱱᱛᱮ ᱫᱚ ᱤᱥᱚᱨ ᱵᱟᱵᱟ ᱪᱮᱫ ᱠᱟᱹᱢᱤ ᱵᱟᱛᱞᱟᱣ ᱟᱢᱟ ᱥᱮ ᱚᱱᱟ ᱠᱟᱹᱢᱤ ᱯᱩᱨᱟᱹᱣ ᱦᱩᱭᱩᱜ ᱛᱟᱢᱟ᱾ ᱟᱫᱚ ᱢᱮᱱᱫᱟᱭ, ᱦᱮᱸ ᱢᱟ ᱛᱚᱵᱮ ᱟᱢ ᱡᱩᱫᱤᱢ ᱜᱚᱲᱚᱣᱟᱹᱧ ᱠᱷᱟᱡ ᱫᱚᱧ ᱠᱟᱹᱢᱤᱧ ᱯᱩᱨᱟᱹᱣᱟ, ᱟᱨ ᱵᱟᱢ ᱜᱚᱲᱚᱣᱟᱹᱧ ᱠᱷᱟᱡ ᱫᱚ ᱵᱟᱹᱧ ᱯᱩᱨᱟᱹᱣᱟ᱾ ᱟᱫᱚ ᱢᱮᱱᱫᱟ, ᱵᱟᱝ, ᱜᱚᱲᱚᱣᱟᱢ ᱜᱤᱭᱟᱹᱧ, ᱤᱧ ᱜᱚᱲᱚ ᱞᱟᱹᱜᱤᱫ ᱟᱢ ᱴᱷᱮᱱ ᱤᱧ ᱦᱮᱡ ᱟᱠᱟᱱᱟ᱾ ᱟᱫᱚ ᱢᱮᱱᱫᱟ, ᱦᱮᱸ ᱢᱟ ᱛᱚᱵᱮᱢ ᱜᱚᱲᱚᱣᱟᱹᱧ ᱠᱷᱟᱡ ᱫᱚ᱾ ᱟᱫᱚ ᱚᱱᱠᱟ ᱞᱮᱠᱟ ᱜᱮ ᱢᱮᱛᱟᱫᱤᱧ ᱠᱷᱟᱡ ᱫᱚ, ᱟᱫᱚ ᱢᱮᱛᱟᱫᱤᱧ ᱛᱟᱦᱮᱱᱟ, ᱨᱟᱪᱟ ᱨᱮ ᱯᱤᱸᱰ ᱵᱮᱱᱟᱣᱟᱹᱧ ᱢᱮ᱾ ᱟᱫᱚᱧ ᱵᱮᱱᱟᱣ ᱠᱮᱫᱟ, ᱟᱨ ᱚᱸᱰᱮ ᱜᱮ ᱜᱚᱜᱚ ᱢᱟᱹᱨᱤᱭᱟᱹ ᱫᱚ ᱚᱸᱰᱮ ᱜᱮ ᱞᱟᱦᱟᱨᱮ ᱢᱮᱛᱟᱫᱤᱧᱟᱹ, ᱤᱧ ᱫᱚ ᱱᱚᱣᱟ ᱯᱤᱸᱰ ᱤᱧ ᱵᱮᱱᱟᱣ ᱦᱚᱪᱚ ᱟᱠᱟᱫ ᱢᱮ, ᱱᱚᱣᱟ ᱫᱚ ᱠᱷᱟᱹᱞᱤ ᱫᱚ ᱵᱟᱹᱧ ᱫᱚᱦᱚᱭ ᱛᱟᱢᱟ, ᱤᱧ ᱫᱚ ᱱᱚᱰᱮ ᱤᱧᱟᱹᱜ ᱢᱩᱨᱛᱤ ᱱᱚᱰᱮᱧ ᱫᱚᱦᱚ ᱦᱚᱴᱚᱣᱟᱢ ᱠᱟᱱᱟ, ᱥᱮᱛᱟᱜ ᱟᱹᱭᱩᱵ ᱚᱸᱰᱮ ᱠᱷᱚᱱ ᱠᱚᱭ ᱵᱤᱱᱛᱤ ᱢᱮ, ᱟᱢ ᱫᱚ ᱱᱚᱰᱮ ᱦᱚᱲ ᱠᱚ ᱦᱤᱡᱩᱜᱼᱟ, ᱠᱷᱟᱹᱞᱤ ᱟᱢ ᱫᱚ ᱠᱚᱭ ᱡᱚᱢᱟ ᱠᱚᱢᱮ ᱤᱧ ᱴᱷᱮᱱ, ᱟᱨ ᱤᱧᱟᱹᱜ ᱵᱚᱨᱫᱟᱱ ᱤᱧ ᱮᱢᱟᱢ ᱠᱟᱱᱟ, ᱟᱨ ᱠᱚᱭ ᱡᱚᱢᱟ ᱠᱟᱛᱮᱫ ᱜᱮ ᱟᱢ ᱫᱚ ᱠᱷᱟᱹᱞᱤ ᱤᱧ ᱴᱷᱮᱱ ᱠᱚᱭ ᱡᱚᱢᱟ ᱠᱚᱢᱮ, ᱟᱨ ᱤᱧ ᱫᱚ ᱵᱟᱵᱟ ᱤᱥᱚᱨ ᱴᱷᱮᱱ, ᱡᱤᱥᱩ ᱠᱷᱨᱤᱥᱴ ᱴᱷᱮᱱ ᱤᱧ ᱠᱚᱭ ᱡᱚᱢᱟ ᱠᱚᱣᱟ, ᱡᱮᱢᱚᱱ ᱩᱱᱠᱩ ᱵᱩᱜᱤ ᱵᱟᱧᱪᱟᱣ ᱠᱚ ᱧᱟᱢ ᱫᱟᱲᱮᱭᱟᱜ᱾ ᱟᱫᱚᱭ ᱢᱮᱛᱟᱭ ᱠᱟᱱᱟ, ᱦᱮᱸ ᱢᱟ ᱛᱚᱵᱮ, ᱟᱫᱚᱢ ᱜᱚᱲᱚᱣᱟᱹᱧ ᱠᱷᱟᱡ ᱫᱚ᱾ ᱟᱫᱚᱧ ᱢᱮᱛᱟᱭ ᱠᱟᱱᱟ, ᱪᱮᱫ ᱞᱮᱠᱟᱧ ᱠᱚᱭ ᱵᱤᱱᱛᱤᱭᱟ? ᱟᱫᱚ ᱡᱟ ᱩᱰᱤᱡ ᱮᱢ ᱵᱟᱲᱟᱭ, ᱟᱫᱚ ᱡᱟ ᱩᱰᱤᱡ ᱮᱢ ᱵᱟᱲᱟᱭ ᱟᱫᱚᱢ ᱟᱸᱡᱚᱢ ᱛᱤᱧ ᱜᱮᱭᱟ᱾ ᱟᱫᱚ ᱢᱮᱱᱫᱟ, ᱟᱸᱡᱚᱢ ᱛᱟᱢ ᱜᱤᱭᱟᱹᱧ, ᱟᱨ ᱢᱟ ᱱᱟᱦᱟᱜ ᱵᱟᱹᱭ ᱵᱟᱹᱭ ᱛᱮ ᱱᱟᱦᱟᱜ ᱵᱟᱲᱟᱭᱟ ᱥᱮᱧ ᱞᱟᱹᱭ ᱤᱫᱤᱭᱟᱢᱟ ᱚᱱᱠᱟ ᱜᱮ᱾ ᱟᱫᱚ ᱥᱟᱹᱨᱤᱜᱮ ᱚᱱᱠᱟᱭ ᱢᱮᱛᱟᱫᱤᱧᱟᱹ, ᱟᱨ ᱚᱱᱠᱟᱭ ᱢᱮᱛᱟᱫᱤᱧ ᱠᱷᱟᱡ ᱟᱫᱚ ᱚᱸᱰᱮ ᱫᱚᱦᱚ ᱦᱚᱴᱚ ᱟᱹᱫᱤᱧᱟ᱾ ᱟᱨ ᱚᱱᱟ ᱨᱚᱡᱽᱨᱤ ᱢᱟᱞᱟ ᱵᱤᱱᱛᱤ ᱢᱤᱛᱟᱹᱧ ᱠᱟᱱᱟ, ᱢᱟ ᱚᱱᱟ ᱢᱟᱞᱟ ᱵᱤᱱᱛᱤ ᱦᱚᱸ, ᱱᱚᱣᱟ ᱨᱚᱡᱽ ᱦᱤᱞᱳᱜ ᱨᱚᱡᱽᱨᱤ ᱢᱟᱞᱟ ᱵᱤᱱᱛᱤ ᱢᱮ, ᱱᱚᱣᱟ ᱫᱚ ᱤᱧᱟᱹᱜ ᱟᱥᱚᱞᱟᱜ ᱠᱟᱱ ᱜᱮᱭᱟ, ᱱᱚᱣᱟ ᱜᱮ ᱵᱤᱱᱛᱤ ᱢᱮ᱾ ᱟᱫᱚ ᱦᱮᱸ, ᱢᱤᱫ ᱫᱚ ᱢᱟᱞᱟ ᱵᱤᱱᱛᱤ ᱦᱚᱸ ᱵᱟᱹᱧ ᱵᱟᱲᱟᱭᱟ, ᱟᱨ ᱥᱮ ᱪᱮᱫ ᱵᱷᱮᱫ ᱦᱚᱸ, ᱥᱮ ᱪᱮᱫ ᱵᱷᱮᱫ ᱠᱚ ᱨᱚᱲ ᱦᱩᱭᱩᱜᱼᱟ, ᱥᱮ ᱡᱟᱦᱟᱱᱟᱜ ᱪᱮᱫ ᱠᱚ ᱨᱚᱲ ᱦᱩᱭᱩᱜᱼᱟ, ᱚᱱᱟ ᱫᱚ ᱵᱟᱹᱧ ᱵᱟᱲᱟᱭᱟ᱾ ᱟᱫᱚ ᱢᱮᱛᱟᱹᱧ ᱠᱟᱱᱟ, ᱵᱟᱝ, ᱱᱟᱦᱟᱜ ᱮᱢ ᱪᱮᱫ ᱜᱮᱭᱟ ᱵᱟᱹᱭ ᱵᱟᱹᱭ ᱛᱮ᱾ ᱟᱫᱚ ᱚᱱᱠᱟ ᱜᱮ ᱢᱮᱛᱟᱫᱤᱧ ᱠᱷᱟᱡ ᱫᱚ, ᱦᱮᱸ ᱢᱟ ᱛᱚᱵᱮ᱾ ᱟᱫᱚ ᱚᱱᱠᱟ 12 ᱵᱟᱡᱮ ᱠᱷᱚᱡ ᱯᱟᱨᱚᱢᱚᱜ ᱠᱟᱱᱟ, ᱟᱨ ᱯᱟᱨᱚᱢᱮᱫ ᱠᱟᱱ ᱠᱷᱟᱡ ᱜᱮ ᱟᱫᱚ ᱢᱤᱛᱟᱹᱧ ᱠᱟᱱᱟ, ᱟᱞᱮ ᱫᱚ ᱥᱚᱢᱚᱭ ᱦᱩᱭᱩᱜ ᱠᱟᱱ ᱛᱟᱞᱮᱭᱟ, ᱟᱞᱮ ᱫᱚᱞᱮ ᱪᱟᱞᱟᱜ ᱠᱟᱱᱟ᱾ ᱟᱫᱚ ᱢᱮᱛᱟᱹᱧ ᱠᱟᱱᱟ, ᱪᱟᱞᱟᱜ ᱯᱮ, ᱤᱧ ᱴᱷᱮᱱ ᱫᱚ ᱪᱮᱫ ᱦᱚᱸ ᱵᱟᱹᱱᱩᱜᱼᱟ, ᱪᱮᱫ ᱤᱧ ᱮᱢᱟ ᱯᱮᱭᱟ? ᱟᱫᱚ ᱢᱮᱱᱫᱟ, ᱟᱞᱮ ᱫᱚ ᱪᱮᱫ ᱦᱚᱸ ᱵᱟᱞᱮ ᱠᱷᱚᱡᱚᱜ ᱠᱟᱱᱟ, ᱟᱞᱮ ᱫᱚ ᱠᱷᱟᱹᱞᱤ ᱟᱞᱮᱭᱟᱜ ᱨᱮᱸᱜᱮᱡ ᱞᱮ ᱦᱮᱡ ᱠᱟᱱᱟ, ᱠᱷᱟᱹᱞᱤ ᱟᱢ ᱱᱚᱣᱟ ᱠᱟᱹᱢᱤ ᱯᱩᱨᱟᱹᱣ ᱠᱟᱛᱟᱞᱮᱢ᱾ ᱟᱫᱚ ᱢᱮᱱᱫᱟ, ᱦᱮᱸ ᱢᱟ ᱛᱚᱵᱮᱧ ᱯᱩᱨᱟᱹᱣ, ᱟᱜᱟᱨ ᱡᱩᱫᱤ ᱯᱮ ᱜᱚᱲᱚᱣᱟᱹᱧ ᱠᱷᱟᱡ ᱤᱧ ᱯᱩᱨᱟᱹᱣ ᱛᱟᱯᱮᱭᱟ, ᱟᱨ ᱵᱟᱯᱮ ᱜᱚᱲᱚᱣᱟᱹᱧ ᱠᱷᱟᱡ ᱫᱚ ᱵᱟᱹᱧ ᱠᱟᱹᱢᱤᱭᱟ ᱮᱱᱛᱮ᱾ ᱚᱱᱟ ᱫᱚ ᱵᱟᱝ, ᱜᱚᱲᱚᱣᱟᱢ ᱜᱮᱭᱟᱞᱮ᱾ ᱟᱫᱚ ᱦᱮᱸ ᱢᱟ ᱛᱚᱵᱮ ᱜᱚᱲᱚᱣᱟᱹᱧ ᱠᱷᱟᱡ ᱫᱚ ᱟᱭᱢᱟ ᱥᱟᱨᱦᱟᱣ, ᱛᱚᱵᱮ ᱜᱚᱲᱚᱣᱟᱹᱧ ᱠᱷᱟᱡ ᱫᱚᱢ ᱴᱷᱤᱠ ᱜᱮᱭᱟ᱾ ᱟᱫᱚ ᱚᱱᱠᱟ ᱜᱮ 12 ᱵᱟᱡᱮ ᱠᱷᱟᱡ ᱫᱚ ᱢᱮᱛᱟᱹᱧ ᱠᱟᱱᱟ, ᱡᱟᱦᱟᱸ ᱞᱮᱠᱟᱛᱮ ᱤᱧ ᱫᱚ ᱞᱚᱴᱟ ᱫᱟᱜ ᱤᱧ ᱟᱹᱜᱩ ᱠᱮᱫᱟ ᱯᱤᱸᱰ ᱴᱷᱮᱡ ᱜᱮ, ᱟᱨ ᱚᱸᱰᱮ ᱜᱤᱧ ᱫᱚᱦᱚ ᱠᱮᱫᱟ, ᱟᱨᱤᱧ ᱠᱚᱭ ᱵᱤᱱᱛᱤ ᱠᱮᱫᱟ᱾ ᱟᱨ ᱪᱮᱫ ᱠᱚ ᱱᱚᱣᱟ ᱠᱟᱹᱢᱤ ᱨᱮᱱᱟᱜ ᱪᱮᱫ ᱠᱚ ᱪᱮᱠᱟ ᱦᱩᱭᱩᱜᱼᱟ ᱪᱮᱫ ᱵᱟᱝ, ᱚᱱᱟ ᱠᱚᱫᱚ ᱜᱚᱜᱚ ᱢᱟᱹᱨᱤᱭᱟᱹ ᱞᱟᱹᱭ ᱟᱹᱫᱤᱧᱟ᱾ ᱚᱱᱠᱟ ᱜᱮ ᱪᱮᱫ ᱠᱚ ᱜᱟᱞᱢᱟᱨᱟᱣ ᱛᱟᱦᱮᱸ ᱠᱟᱱᱟ, ᱜᱟᱞᱢᱟᱨᱟᱣ ᱱᱟᱞᱤᱧ᱾ ᱟᱨ ᱚᱱᱠᱟ ᱜᱮ ᱯᱟᱨᱚᱢ ᱪᱟᱞᱟᱣᱱᱟ ᱥᱚᱢᱚᱭ, ᱟᱨ ᱩᱱᱠᱩ ᱠᱚᱭ ᱵᱤᱱᱛᱤ ᱡᱚᱠᱷᱟᱡ ᱜᱮ ᱟᱫᱚ ᱠᱚ ᱢᱤᱛᱟᱹᱧ ᱠᱟᱱᱟ, ᱢᱟ ᱟᱞᱮ ᱫᱚᱞᱮ ᱪᱟᱞᱟᱜ ᱠᱟᱱᱟ᱾ ᱟᱫᱚ ᱥᱟᱹᱨᱤᱜᱮ ᱚᱱᱠᱟ ᱢᱤᱫ ᱜᱷᱟᱹᱲᱤᱡ ᱚᱸᱰᱮᱧ ᱤᱠᱷᱲᱩᱢ ᱱᱟ, ᱟᱨᱤᱧ ᱤᱠᱷᱲᱩᱢ ᱠᱟᱛᱮᱫ ᱤᱧ ᱠᱚᱭ ᱵᱤᱱᱛᱤ ᱠᱮᱫᱟ᱾ ᱠᱚᱭ ᱵᱤᱱᱛᱤ ᱛᱟᱭᱱᱚᱢ ᱜᱮ ᱞᱟᱦᱟᱧ ᱠᱚᱭ ᱠᱮᱫᱟ, ᱟᱨ ᱤᱱᱟᱹ ᱠᱟᱛᱮᱫ ᱜᱮ ᱡᱮᱭᱥᱮ ᱠᱤ ᱢᱮᱫ ᱤᱧ ᱵᱮᱸᱜᱮᱫ ᱠᱤᱫᱟᱹᱧ, ᱩᱱ ᱡᱚᱠᱷᱟᱡ ᱫᱚᱧ ᱧᱮᱞ ᱧᱟᱢ ᱞᱮᱫ ᱠᱚᱜᱮᱭᱟ᱾ ᱠᱚᱭ ᱵᱤᱱᱛᱤ ᱠᱟᱛᱮᱫ ᱧᱮᱞ ᱧᱟᱢ ᱠᱮᱫ ᱠᱚᱣᱟ᱾ ᱤᱱᱟᱹ ᱠᱟᱛᱮᱫ ᱡᱮᱭᱥᱮ ᱠᱤ ᱟᱨ ᱢᱤᱫ ᱫᱚᱢ ᱤᱧ ᱨᱟᱹᱯᱤᱫ ᱠᱮᱫᱟ, ᱟᱫᱚ ᱩᱱᱠᱩ ᱫᱚᱠᱚ ᱪᱟᱞᱟᱣᱱᱟ᱾ ᱪᱟᱞᱟᱣᱮᱱ ᱠᱷᱟᱡ ᱠᱚ ᱚᱲᱟᱜ ᱠᱚᱫᱚ ᱧᱩᱛ ᱪᱟᱵᱟᱭᱮᱱᱟ ᱜᱚᱴᱟ, ᱟᱨ ᱧᱩᱛ ᱪᱟᱵᱟᱭᱮᱱᱟ᱾ ᱟᱨ ᱛᱟᱭᱱᱚᱢ ᱛᱮᱜᱮ ᱟᱹᱰᱤ ᱜᱷᱟᱹᱲᱤᱡ ᱵᱟᱫᱽ ᱜᱮ ᱟᱡ ᱛᱮᱜᱮ ᱛᱮᱨᱫᱮᱡ ᱢᱟᱨᱥᱟᱞ ᱮᱱᱟ, ᱟᱨ ᱞᱟᱭᱤᱱ ᱠᱚᱦᱚᱸ ᱟᱡ ᱛᱮᱜᱮ ᱡᱩᱞ ᱮᱱᱟ᱾ ᱟᱨ ᱦᱤᱡᱩᱜ ᱞᱟᱦᱟ ᱨᱮᱫᱚ ᱟᱠᱚᱣᱟᱜ ᱨᱚᱥᱱᱤ ᱛᱮ ᱞᱟᱭᱤᱱ ᱠᱚᱫᱚ ᱚᱯᱷ ᱪᱟᱵᱟ ᱞᱮᱱᱟ ᱥᱮ ᱤᱬᱤᱡ ᱪᱟᱵᱟ ᱞᱮᱱᱟ, ᱟᱞᱮᱭᱟᱜ ᱚᱲᱟᱜ ᱢᱚᱛᱚᱡ ᱨᱮᱱᱟᱜ ᱜᱮ, ᱮᱴᱟᱜ ᱚᱲᱟᱜ ᱫᱚ ᱵᱟᱝ᱾ ᱟᱨ ᱚᱱᱠᱟᱜᱮ ᱟᱹᱰᱤ ᱟᱸᱴ ᱨᱚᱥᱱᱤ ᱦᱤᱡᱩᱜ ᱠᱟᱱ ᱛᱟᱦᱮᱱᱟ ᱩᱱᱠᱩ ᱴᱷᱮᱡ ᱠᱷᱚᱱ᱾ ᱟᱨ ᱟᱹᱰᱤ ᱟᱸᱴ ᱪᱮᱫ ᱞᱮᱠᱟ ᱪᱟᱸᱫᱚ ᱥᱤᱛᱩᱝ ᱪᱮᱫ ᱞᱮᱠᱟ ᱦᱤᱡᱩᱜᱼᱟ, ᱚᱱᱠᱟᱜᱮ ᱟᱹᱰᱤ ᱟᱸᱴ ᱡᱷᱟᱞᱠᱟᱜ ᱠᱟᱱ ᱛᱟᱦᱮᱱᱟᱠᱚ᱾ ᱟᱨ ᱟᱹᱰᱤ ᱟᱸᱴ ᱢᱟᱨᱥᱟᱞ ᱛᱟᱦᱮᱸ ᱠᱟᱱᱟ, ᱢᱟᱨᱥᱟᱞ ᱛᱮᱜᱮ ᱜᱚᱴᱟ ᱯᱩᱸᱰ ᱪᱟᱵᱟᱭᱮᱱᱟ ᱜᱚᱴᱟ ᱚᱲᱟᱜ᱾ ᱟᱨ ᱚᱱᱠᱟ ᱜᱮ ᱢᱮᱛᱟᱫᱤᱧᱟ, ᱟᱫᱚ ᱢᱮᱛᱟᱹᱧ ᱠᱟᱱᱟ, "ᱜᱟᱯᱟ ᱥᱮᱛᱟᱜ ᱦᱚᱦᱚ ᱡᱟᱣᱨᱟ ᱠᱚᱢ ᱢᱤᱫ ᱵᱟᱨ ᱦᱚᱲ ᱟᱨ ᱤᱧ ᱫᱟᱨᱟᱢ ᱞᱟᱹᱜᱤᱫ ᱠᱚᱭ ᱵᱤᱱᱛᱤ ᱯᱮ᱾" ᱟᱫᱚ ᱢᱮᱱᱫᱟ, "ᱦᱮᱸ ᱢᱟ ᱛᱚᱵᱮ ᱠᱚᱭ ᱵᱤᱱᱛᱤᱭᱟᱹᱧ᱾" ᱟᱫᱚ ᱥᱟᱹᱨᱤᱜᱤᱧ ᱦᱚᱦᱚᱣᱟᱫ ᱠᱚᱣᱟ, ᱟᱨ ᱦᱚᱦᱚ ᱠᱟᱛᱮᱫ ᱜᱤᱧ ᱦᱚᱦᱚᱣᱟᱫ ᱠᱚᱣᱟᱧ, ᱥᱮᱛᱟᱜ ᱦᱩᱭᱱᱟ ᱟᱨ ᱤᱧ ᱠᱚᱭ ᱵᱤᱱᱛᱤ ᱠᱮᱫᱟᱞᱮ ᱟᱨ ᱫᱟᱨᱟᱢ ᱠᱮᱫᱮᱭᱟᱞᱮ᱾ ᱟᱨ ᱫᱟᱨᱟᱢ ᱛᱟᱭᱱᱚᱢ ᱜᱮ ᱤᱱᱟᱹ ᱠᱟᱛᱮᱫ ᱫᱚ ᱦᱚᱲ ᱠᱟᱡᱟᱠ ᱠᱚ ᱦᱤᱡᱩᱜ ᱠᱟᱱ ᱛᱟᱦᱮᱸᱫ, ᱟᱫᱚ ᱩᱱᱠᱩ ᱜᱮ ᱮᱱᱛᱮᱫ, ᱟᱫᱚ ᱞᱟᱦᱟ ᱫᱚ ᱤᱧ ᱦᱚᱸ ᱚᱱᱠᱟ ᱢᱟᱞᱟ ᱵᱤᱱᱛᱤ ᱦᱚᱸ ᱥᱮ ᱨᱚᱡᱽᱨᱤ ᱢᱟᱞᱟ ᱵᱤᱱᱛᱤ ᱵᱟᱹᱧ ᱵᱟᱲᱟᱭ ᱠᱟᱱ ᱛᱟᱦᱮᱸᱫ, ᱪᱮᱫ ᱥᱟᱱᱛᱟᱞᱤ ᱯᱟᱲᱦᱟᱜ ᱵᱟᱹᱧ ᱵᱟᱲᱟᱭ ᱠᱟᱱ ᱛᱟᱦᱮᱱᱟ, ᱡᱮ ᱪᱮᱫ ᱚᱠᱠᱷᱚᱨ ᱦᱚᱸ ᱵᱟᱹᱧ ᱴᱷᱤᱠᱮᱫ ᱠᱟᱱ ᱛᱟᱦᱮᱱᱟ᱾ ᱟᱨ ᱡᱚᱠᱷᱚᱱ ᱜᱚᱜᱚ ᱢᱟᱹᱨᱤᱭᱟᱹᱭ ᱦᱮᱡ ᱮᱱᱟ ᱟᱨ ᱤᱧ ᱠᱷᱚᱡ ᱜᱮ ᱥᱟᱱᱛᱟᱞᱤ ᱯᱟᱲᱦᱟᱣ ᱦᱚᱸᱧ ᱥᱮ ᱪᱮᱫ ᱚᱠᱠᱷᱚᱨ ᱠᱚ ᱦᱮᱱᱟᱜᱼᱟ, ᱱᱤᱛᱚᱜ ᱧᱮᱞ ᱩᱨᱩᱢ ᱠᱟᱛᱮ ᱥᱮᱧ ᱯᱟᱲᱦᱟᱣ ᱫᱟᱲᱮᱭᱟᱜ ᱠᱟᱱ ᱜᱮᱭᱟ᱾ ᱟᱨ ᱱᱤᱛᱚᱜ ᱨᱚᱡᱽᱨᱤ ᱢᱟᱞᱟ ᱵᱤᱱᱛᱤ ᱦᱚᱸ ᱤᱧ ᱜᱤᱧ ᱟᱹᱭᱩᱨᱮᱫ ᱛᱟᱞᱮᱭᱟ᱾ ᱟᱨ ᱚᱱᱟ ᱦᱚᱸ ᱪᱮᱫ ᱠᱚᱪᱚ ᱞᱟᱦᱟ ᱫᱚ ᱵᱟᱹᱧ ᱵᱟᱲᱟᱭ ᱠᱟᱱ ᱛᱟᱦᱮᱸᱫ, ᱪᱮᱫ ᱠᱚ ᱵᱷᱮᱫ ᱨᱚᱲ ᱦᱩᱭᱩᱜᱼᱟ, ᱚᱱᱟ ᱠᱚ ᱵᱟᱹᱧ ᱵᱟᱲᱟᱭ ᱠᱟᱱ ᱛᱟᱦᱮᱱᱟ᱾ ᱟᱨ ᱱᱤᱛᱚᱜ ᱫᱚ ᱜᱚᱜᱚ ᱢᱟᱹᱨᱤᱭᱟᱹᱭ ᱜᱚᱲᱚ ᱟᱠᱟᱫᱤᱧᱟ ᱟᱨ ᱮᱱᱛᱮᱫ ᱜᱚᱲᱚ ᱤᱫᱤᱭᱟᱹᱧ ᱢᱟ ᱚᱱᱠᱟ ᱜᱮ᱾ ᱟᱨ ᱟᱥᱚᱜ ᱠᱟᱹᱱᱟᱹᱧ ᱡᱚᱛᱚ ᱠᱚ ᱟᱨ ᱚᱱᱠᱟ ᱦᱩᱭᱱᱟ᱾ ᱟᱫᱚ ᱚᱱᱠᱟ ᱜᱮ ᱞᱟᱹᱭ ᱤᱫᱤᱭᱟᱹᱧ ᱠᱟᱱ ᱛᱟᱦᱮᱱᱟ ᱡᱮ ᱤᱧ ᱫᱚ ᱵᱚᱞᱮ ᱢᱤᱫᱴᱮᱡ ᱤᱥᱥᱚᱨ ᱨᱮ ᱯᱮ ᱡᱚ ᱦᱮᱱᱟᱜ ᱠᱚᱣᱟ, ᱟᱨ ᱯᱮ ᱡᱚ ᱨᱮ ᱤᱧ ᱫᱚ ᱵᱟᱵᱟ ᱟᱨ ᱦᱚᱯᱚᱱᱤᱧ ᱪᱟᱞᱟᱜᱼᱟ, ᱟᱨ ᱥᱚᱱᱚᱛ ᱟᱛᱢᱟ ᱫᱚ ᱫᱷᱟᱹᱨᱛᱤ ᱢᱩᱪᱟᱹᱫᱚᱜᱼᱟ, ᱟᱫᱚ ᱦᱤᱡᱩᱜᱼᱟ ᱱᱟᱦᱟᱜ ᱩᱱᱤ ᱫᱚ᱾ ᱟᱫᱚ ᱢᱮᱱᱫᱟ, ᱦᱮᱸ ᱢᱟ ᱛᱚᱵᱮ, ᱟᱨ ᱢᱮᱛᱟᱭ ᱠᱟᱹᱱᱟᱹᱧ ᱫᱚ ᱦᱤᱡᱩᱜ ᱟᱹᱧ, ᱵᱚᱞᱮ ᱪᱟᱞᱟᱜ ᱟᱹᱧ᱾ ᱟᱫᱚ ᱢᱮᱱᱫᱟ, ᱚᱠᱟᱨᱮᱢ ᱦᱤᱡᱩᱜᱼᱟ? ᱟᱫᱚ ᱢᱮᱱᱫᱟ, ᱚᱱᱟ ᱫᱚ ᱤᱧᱤᱧ ᱵᱟᱲᱟᱭᱟ ᱚᱠᱟᱛᱮ ᱤᱧᱟᱹᱜ ᱡᱟᱭᱜᱟ ᱦᱮᱱᱟᱜᱼᱟ, ᱵᱚᱞᱮ ᱚᱠᱟ ᱴᱷᱮᱡ ᱤᱧ ᱪᱩᱱᱟᱹᱣᱟ ᱤᱧᱟᱹᱜ ᱡᱟᱭᱜᱟ, ᱚᱸᱰᱮ ᱜᱤᱧ ᱪᱟᱞᱟᱜᱼᱟ᱾ ᱟᱫᱚ ᱢᱮᱱᱫᱟ, ᱚᱠᱟ ᱴᱷᱮᱡ ᱟᱞᱮᱭᱟᱜ ᱡᱟᱭᱜᱟ ᱫᱚ ᱪᱮᱫ ᱦᱚᱸ ᱵᱟᱹᱱᱩᱜᱼᱟ, ᱟᱞᱚᱢ ᱦᱤᱡᱩᱜᱼᱟ᱾ ᱟᱫᱚ ᱢᱮᱱᱫᱟ, ᱵᱟᱝ, ᱤᱧ ᱫᱚ ᱤᱧᱟᱹᱜ ᱡᱟᱭᱜᱟ ᱫᱚ ᱤᱧ ᱛᱮᱜᱮᱧ ᱪᱩᱱᱟᱹᱣ ᱛᱤᱧᱟᱹ᱾ ᱟᱫᱚ ᱥᱟᱹᱨᱤᱜᱮ ᱚᱱᱠᱟ ᱜᱮ ᱢᱮᱛᱟᱫᱤᱧᱟ, ᱦᱮᱸ ᱢᱟ ᱪᱩᱱᱟᱹᱣ ᱛᱟᱢ᱾ ᱟᱫᱚ ᱚᱱᱟ ᱦᱚᱸ ᱵᱟᱭ ᱞᱟᱹᱭ ᱟᱹᱫᱤᱧᱟ ᱴᱷᱤᱠᱟᱹᱱᱟ ᱫᱚ, ᱚᱠᱟ ᱦᱤᱞᱳᱜ ᱤᱧ ᱪᱟᱞᱟᱜᱼᱟ ᱥᱮ ᱚᱠᱟ ᱴᱷᱮᱡ ᱚᱠᱟ ᱡᱟᱭᱜᱟᱧ ᱪᱟᱞᱟᱜᱼᱟ, ᱵᱟᱭ ᱞᱟᱹᱭ ᱟᱹᱫᱤᱧᱟ᱾ ᱛᱚᱵᱮ ᱚᱱᱠᱟᱜᱮ ᱛᱚᱵᱮ ᱫᱤᱱ ᱯᱟᱨᱚᱢ ᱪᱟᱞᱟᱣᱱᱟ ᱵᱟᱨ ᱯᱮ ᱫᱤᱱ, ᱟᱨ ᱛᱚᱵᱮ 11 ᱛᱟᱹᱨᱤᱠᱷ ᱟᱹᱭᱩᱵ ᱩᱱ ᱦᱤᱞᱳᱜ ᱫᱚ ᱚᱱᱠᱟᱜᱮ ᱠᱚᱭ ᱵᱤᱱᱛᱤ ᱞᱮ ᱟᱹᱭᱩᱵ ᱢᱟᱞᱟ, ᱱᱚᱜᱼᱚᱭ ᱥᱤᱛᱚᱢᱵᱚᱨ, 12 ᱥᱤᱛᱚᱢᱵᱚᱨ᱾ ᱟᱨ ᱛᱚᱵᱮ ᱩᱱ ᱦᱤᱞᱳᱜ ᱚᱱᱠᱟᱧ ᱞᱟᱹᱭ ᱵᱟᱲᱟᱜ ᱠᱚᱣᱟᱹᱧ, ᱟᱞᱚᱯᱮ ᱡᱟᱹᱯᱤᱫ ᱦᱤᱲᱤᱧᱟ, ᱯᱟᱥᱮᱡ ᱜᱚᱜᱚ ᱢᱟᱹᱨᱤ ᱱᱤᱭᱟᱹ ᱢᱟᱹᱦᱱᱟᱹ ᱥᱮ ᱱᱤᱭᱟᱹ ᱪᱟᱸᱫᱳ ᱥᱮ ᱦᱤᱡᱩᱜ ᱛᱟᱵᱚᱱᱟ ᱥᱮ ᱱᱤᱭᱟᱹ ᱦᱟᱯᱛᱟ ᱜᱟᱱ, ᱵᱚᱞᱮ ᱟᱞᱚᱯᱮ ᱦᱤᱲᱤᱧ ᱛᱟᱵᱚᱱᱟ᱾ ᱟᱨ ᱜᱚᱜᱚ ᱢᱟᱹᱨᱤ ᱫᱤᱥᱟᱹᱭ ᱯᱮ, ᱮᱱᱛᱮᱫ ᱯᱟᱥᱮᱡ ᱚᱠᱟ ᱦᱤᱞᱳᱜ ᱪᱚ ᱟᱪᱠᱟ ᱜᱮ ᱦᱤᱡᱩᱜᱼᱟ ᱱᱟᱦᱟᱜ, ᱱᱤᱭᱟᱹ ᱫᱷᱚᱢᱮ ᱦᱮᱡ ᱮᱱ ᱞᱮᱠᱟ᱾ ᱟᱫᱚ ᱢᱮᱱᱫᱟ, ᱦᱮᱸ ᱢᱟ ᱛᱚᱵᱮ᱾ ᱟᱫᱚ ᱥᱟᱹᱨᱤᱜᱮ ᱫᱤᱥᱟᱹ ᱞᱮᱫ ᱜᱮᱭᱟ ᱠᱚ ᱢᱤᱫ ᱵᱟᱨ ᱦᱚᱲ᱾ ᱟᱨ 12 ᱛᱟᱹᱨᱤᱠᱷ, ᱚᱱᱠᱟ 11 ᱛᱟᱹᱨᱤᱠᱷ ᱟᱹᱭᱩᱵ, ᱩᱱ ᱦᱤᱞᱳᱜ ᱫᱚ ᱜᱚᱜᱚ ᱢᱟᱹᱨᱤᱭᱟᱹ ᱚᱱᱠᱟ ᱦᱮᱡ ᱮᱱᱟ ᱟᱨ ᱠᱟᱡᱟᱠ ᱦᱚᱭ ᱠᱮᱫᱟ, ᱦᱩᱰᱩᱨ ᱠᱮᱫᱟ ᱟᱨ ᱦᱩᱛ ᱦᱩᱛ ᱥᱟᱰᱮᱭᱮᱱᱟ ᱠᱟᱡᱟᱠ᱾ ᱟᱨ ᱱᱚᱣᱟ ᱟᱛᱳ ᱫᱚ ᱮᱠᱫᱚᱢ ᱜᱚᱴᱟ ᱢᱟᱨᱥᱟᱞ ᱪᱟᱵᱟᱭᱮᱱᱟ᱾ ᱟᱨ ᱢᱟᱨᱥᱟᱞ ᱪᱟᱵᱟᱭᱮᱱ ᱠᱷᱟᱡ ᱜᱚᱴᱟ ᱮᱠᱫᱚᱢ ᱟᱫᱷᱟ ᱫᱚᱠᱚ ᱵᱚᱛᱚᱨ ᱮᱱᱟ ᱠᱟᱡᱟᱠ᱾ ᱟᱫᱚ ᱵᱚᱛᱚᱨᱮᱱ ᱠᱷᱟᱡ ᱠᱚ ᱩᱱᱠᱩ ᱫᱚ ᱟᱹᱭᱩᱵ ᱫᱚ ᱵᱟᱠᱚ ᱩᱰᱩᱠ ᱞᱮᱱᱟ᱾ ᱟᱨ ᱩᱱ ᱦᱤᱞᱳᱜ ᱫᱚ ᱵᱟᱭ ᱦᱚᱦᱚᱣᱟᱫ ᱞᱮᱭᱟ, ᱠᱷᱟᱹᱞᱤ ᱥᱟᱰᱮᱭᱮᱱᱟ, ᱦᱮᱡ ᱮᱱᱟ᱾ ᱟᱨ ᱩᱱ ᱦᱤᱞᱳᱜ ᱦᱚᱸ ᱢᱮᱱᱫᱟ ᱪᱮᱫ ᱠᱟᱡᱟᱠ ᱦᱩᱰᱩᱨᱮᱫ ᱠᱟᱱ ᱛᱟᱦᱮᱱᱟ, ᱟᱫᱚ ᱫᱟᱜ ᱦᱤᱡᱩᱜᱼᱟ, ᱵᱟᱵᱚᱱ ᱩᱰᱩᱠᱚᱜᱼᱟ, ᱯᱟᱥᱮᱡ ᱪᱮᱴᱮᱨ ᱧᱩᱨᱩ ᱛᱟᱱᱮᱡ ᱞᱮᱱ ᱠᱷᱟᱡ᱾ ᱟᱫᱚ ᱚᱱᱟᱛᱮ ᱩᱱ ᱦᱤᱞᱳᱜ ᱫᱚ ᱵᱟᱞᱮ ᱩᱰᱩᱠ ᱞᱮᱱᱟ ᱟᱹᱭᱩᱵ ᱫᱚ᱾ ᱥᱮᱛᱟᱜ ᱥᱤᱢ ᱨᱟᱜ ᱦᱩᱭᱱᱟ ᱟᱨ ᱦᱚᱦᱚᱣᱟᱹᱧ ᱠᱟᱱᱟ, ᱢᱟ ᱤᱧ ᱫᱚᱧ ᱦᱮᱡ ᱮᱱᱟ, ᱵᱚᱞᱮ ᱢᱟ ᱦᱤᱡᱩᱜ ᱢᱮ, ᱥᱮᱸᱫᱽᱨᱟᱭᱤᱧ ᱢᱮ᱾ ᱢᱮᱛᱟᱹᱧ ᱠᱟᱱᱟ, ᱚᱠᱟᱨᱮ ᱦᱮᱱᱟᱢᱟ? ᱟᱫᱚ ᱢᱮᱛᱟᱹᱧ ᱠᱟᱱᱟ, ᱤᱧ ᱫᱚ ᱯᱟᱫᱷᱟᱱᱤ ᱵᱟᱲᱜᱮ, ᱩᱛᱛᱚᱨ ᱱᱟᱠᱷᱟ ᱵᱟᱲᱜᱮ ᱨᱮ ᱢᱤᱱᱟᱹᱧᱟ, ᱚᱸᱰᱮ ᱜᱮ ᱦᱟᱸᱜ ᱤᱧ ᱫᱚᱢ ᱧᱟᱢᱤᱧᱟ᱾ ᱟᱨ ᱤᱧ ᱫᱚ ᱟᱹᱰᱤ ᱜᱟᱱᱫᱟ ᱨᱤᱴᱷᱟᱹ ᱚᱛ ᱨᱮ ᱦᱤᱱᱟᱹᱧᱟ, ᱟᱨ ᱚᱸᱰᱮ ᱫᱚ ᱟᱹᱰᱤ ᱜᱟᱡᱟᱲ ᱨᱮ ᱢᱤᱱᱟᱹᱧᱟ, ᱢᱟ ᱵᱚᱞᱮ ᱥᱮᱸᱫᱽᱨᱟᱭᱤᱧ ᱢᱮ᱾ ᱟᱫᱚ ᱢᱮᱱᱫᱟ, ᱦᱮᱸ ᱢᱟ ᱛᱚᱵᱮᱧ ᱥᱮᱸᱫᱽᱨᱟ ᱢᱤᱭᱟᱹᱧ᱾ ᱟᱫᱚ ᱮᱱᱛᱮ ᱱᱤᱛᱚᱜ ᱧᱤᱫᱟᱹ ᱫᱚ ᱚᱠᱟᱛᱮᱧ ᱪᱟᱞᱟᱜᱼᱟ? ᱵᱚᱞᱮ ᱥᱮᱛᱟᱜ ᱧᱚᱜ ᱨᱮᱜᱮ, ᱥᱮᱛᱟᱜ ᱦᱩᱭᱱᱟ 4 ᱵᱟᱡᱮ ᱨᱮᱜᱮ, ᱟᱨ ᱢᱟᱞᱟ ᱵᱤᱱᱛᱤ ᱞᱮ ᱚᱱᱠᱟ ᱞᱮ ᱮᱦᱚᱵ ᱠᱮᱫᱟ᱾ ᱢᱤᱫ ᱵᱟᱨ ᱦᱚᱲ ᱠᱚ ᱦᱮᱡ ᱮᱱᱟ, ᱞᱟᱹᱭᱟᱫ ᱠᱚᱣᱟ, ᱟᱨ ᱞᱟᱹᱭᱟᱫ ᱠᱚᱛᱮ ᱟᱫᱚ ᱞᱟᱹᱭᱟᱫ ᱠᱚᱣᱟᱧ ᱛᱟᱵᱚᱱ ᱱᱚᱝᱠᱟ ᱱᱚᱝᱠᱟ ᱜᱚᱜᱚ ᱢᱟᱹᱨᱤᱭᱟᱹ ᱦᱮᱡ ᱮᱱ ᱛᱟᱵᱚᱱᱟ, ᱥᱮᱸᱫᱽᱨᱟ ᱵᱚᱱ ᱪᱟᱞᱟᱜᱼᱟ᱾ ᱟᱫᱚ ᱢᱮᱱᱫᱟ, ᱦᱮᱸ ᱢᱟ ᱛᱚᱵᱚᱱ ᱪᱟᱞᱟᱜᱼᱟ᱾ ᱟᱫᱚ ᱪᱟᱞᱟᱣ ᱱᱟᱞᱮ, ᱯᱮ ᱯᱩᱱ ᱦᱚᱲ ᱞᱮ ᱪᱟᱞᱟᱣ ᱮᱱᱟ, ᱟᱨ ᱯᱩᱱ ᱦᱚᱲ ᱪᱟᱞᱟᱣ ᱠᱟᱛᱮᱫ ᱜᱮ ᱟᱫᱚ ᱚᱱᱟ ᱵᱟᱲᱜᱮ ᱞᱮ ᱥᱮᱱ ᱛᱤᱭᱳᱜ ᱠᱮᱫᱟ᱾ ᱟᱫᱚ ᱚᱱᱟ ᱵᱟᱲᱜᱮ ᱫᱚ ᱟᱹᱰᱤ ᱜᱟᱡᱟᱲ ᱛᱟᱦᱮᱸ ᱠᱟᱱᱟ, ᱟᱨ ᱥᱮ ᱡᱚᱱᱰᱨᱟ ᱜᱟᱡᱟᱲ ᱟᱹᱰᱤ ᱟᱸᱴ ᱛᱟᱦᱮᱸ ᱠᱟᱱᱟ᱾ ᱟᱫᱚ ᱤᱧ ᱜᱤᱧ ᱠᱚᱭ ᱠᱮᱫᱟ, ᱵᱚᱞᱮ ᱚᱠᱟ ᱨᱮᱞᱮ ᱧᱟᱢ ᱢᱮᱭᱟ ᱥᱮ ᱚᱠᱟ ᱨᱮᱞᱮ ᱥᱮᱸᱫᱽᱨᱟ ᱢᱮᱭᱟ, ᱢᱟ ᱵᱚᱞᱮ ᱢᱟ ᱞᱟᱹᱭ ᱢᱮ, ᱢᱤᱫ ᱵᱟᱨ 10 ᱦᱚᱲ ᱧᱮᱞ ᱦᱚᱪᱚ ᱞᱮᱢᱮ, ᱟᱞᱮ ᱚᱠᱟ ᱥᱮᱫ ᱞᱮ ᱪᱟᱞᱟᱜᱼᱟ, ᱡᱮᱢᱚᱱ ᱚᱸᱰᱮ ᱜᱮᱞᱮ ᱧᱟᱢ ᱢᱮᱭᱟ᱾ ᱟᱫᱚ ᱚᱱᱠᱟᱭ ᱠᱚᱭ ᱠᱤᱫᱟᱹᱧ ᱟᱨ ᱦᱚᱦᱚᱣᱟᱫᱤᱧᱟᱹᱧ ᱚᱱᱠᱟ, ᱦᱤᱡᱩᱜ ᱢᱮ, ᱵᱚᱞᱮ ᱯᱩᱨᱩᱵ ᱥᱮᱫ ᱜᱮ ᱦᱤᱡᱩᱜ ᱢᱮ ᱟᱨ ᱡᱚᱡᱚᱢ ᱛᱤ ᱥᱮᱫ ᱜᱮ ᱦᱤᱡᱩᱜ ᱢᱮ, ᱟᱨ ᱚᱸᱰᱮ ᱜᱮ ᱦᱟᱸᱜ ᱤᱧ ᱫᱚ ᱢᱤᱱᱟᱹᱧᱟ᱾ ᱟᱫᱚ ᱥᱟᱹᱨᱤᱜᱮ ᱚᱸᱰᱮ ᱟᱞᱮ ᱫᱚ ᱫᱷᱟᱲᱟ ᱫᱷᱩᱲᱤ ᱞᱮ ᱪᱟᱞᱟᱣᱱᱟ ᱚᱸᱰᱮ, ᱟᱨ ᱚᱸᱰᱮ ᱪᱟᱞᱟᱣ ᱠᱟᱛᱮᱫ ᱜᱮ ᱟᱞᱮ ᱫᱚᱞᱮ ᱚᱸᱰᱮ ᱞᱮ ᱧᱟᱢ ᱠᱮᱫᱮᱭᱟ᱾ ᱟᱨ ᱧᱟᱢ ᱠᱟᱛᱮᱫ ᱜᱮ ᱤᱧ ᱧᱟᱢ ᱛᱮ ᱧᱮᱞ ᱠᱮᱫᱮᱭᱟᱞᱮ, ᱟᱨ ᱧᱮᱞ ᱠᱟᱛᱮᱫ ᱤᱧ ᱜᱤᱧ ᱧᱮᱞ ᱞᱟᱦᱟ ᱠᱮᱫᱮᱭᱟ᱾ ᱟᱨ ᱚᱸᱰᱮ ᱧᱮᱞ ᱠᱟᱛᱮᱫ ᱜᱮ ᱟᱫᱚ ᱜᱚᱜᱚ ᱢᱟᱹᱨᱤ ᱛᱷᱚᱲᱟ ᱜᱟᱱᱮ ᱪᱟᱢᱠᱟ ᱧᱚᱜᱚᱜ ᱠᱟᱱ ᱛᱟᱦᱮᱱᱟ, ᱟᱨ ᱤᱧ ᱢᱚᱛᱚᱡ ᱜᱮ ᱪᱟᱢᱠᱟ ᱫᱚᱧ ᱧᱮᱞ ᱠᱮᱫᱟ, ᱟᱨ ᱮᱴᱟᱜ ᱦᱚᱲ ᱫᱚ ᱵᱟᱠᱚ ᱧᱮᱞ ᱞᱮᱫᱟ᱾ ᱟᱫᱚ ᱚᱱᱠᱟ ᱜᱮ ᱦᱩᱭᱮᱱ ᱠᱷᱟᱡ ᱜᱮ ᱛᱚᱵᱮ ᱧᱟᱢ ᱠᱮᱫᱮᱭᱟᱞᱮ᱾ ᱟᱫᱚ ᱚᱸᱰᱮ ᱫᱚ ᱟᱹᱰᱤ ᱜᱟᱡᱟᱲ ᱛᱟᱦᱮᱸ ᱠᱟᱱᱟ, ᱟᱹᱰᱤ ᱡᱷᱟᱹᱣᱟᱹ᱾ ᱱᱤᱛᱚᱜ ᱦᱟᱸᱰᱮ ᱵᱚᱱ ᱧᱮᱞ ᱫᱟᱲᱮᱭᱟᱜ ᱠᱟᱱ ᱜᱮ, ᱚᱸᱰᱮ ᱫᱚ ᱚᱱᱠᱟ ᱜᱮ ᱜᱩᱨᱤᱡ ᱠᱚᱞᱮ ᱜᱤᱰᱤᱭᱟ, ᱠᱟᱪᱲᱟ ᱠᱚ᱾ ᱚᱸᱰᱮ ᱟᱹᱰᱤ ᱚᱱᱟ ᱡᱟᱭᱜᱟ ᱜᱮ ᱜᱚᱜᱚ ᱢᱟᱹᱨᱤ ᱠᱩᱥᱤᱭᱟᱫᱟ, ᱟᱨ ᱚᱱᱟ ᱡᱟᱭᱜᱟ ᱚᱸᱰᱮ ᱦᱮᱡ ᱮᱱᱟ᱾ ᱟᱨ ᱦᱮᱡ ᱛᱟᱭᱱᱚᱢ ᱜᱮ ᱚᱸᱰᱮ ᱞᱮ ᱢᱤᱫ ᱜᱷᱟᱹᱲᱤ ᱞᱮ ᱠᱚᱭ ᱠᱮᱫᱟ, ᱟᱨ ᱠᱚᱭ ᱵᱤᱱᱛᱤ ᱠᱟᱛᱮ ᱚᱸᱰᱮ ᱫᱚ ᱚᱸᱰᱮ ᱜᱮ ᱡᱚᱜ ᱛᱟᱦᱮᱸ ᱠᱟᱱᱟ, ᱥᱮ ᱚᱸᱰᱮ ᱥᱟᱯᱷᱟ ᱠᱮᱫᱟᱞᱮ, ᱥᱟᱯᱷᱟ ᱛᱟᱭᱱᱚᱢ ᱠᱮᱫ ᱜᱮ ᱟᱫᱚ ᱠᱟᱡᱟᱠ ᱫᱟᱜ ᱠᱮᱫᱟ᱾ ᱟᱨ ᱫᱟᱜ ᱛᱟᱭᱱᱚᱢ ᱜᱮ ᱟᱫᱚ ᱱᱤᱛᱚᱜ ᱫᱚ ᱚᱸᱰᱮ ᱜᱮ ᱱᱤᱛᱚᱜ ᱚᱸᱰᱮ ᱛᱟᱦᱮᱸ ᱠᱟᱱᱟ᱾ ᱟᱫᱚ ᱠᱩᱨᱥᱤ ᱞᱮ ᱫᱚᱦᱚ ᱠᱟᱫᱟ ᱛᱟᱦᱮᱱᱟ ᱞᱟᱦᱟ ᱫᱚ, ᱟᱫᱚ ᱠᱩᱨᱥᱤ ᱫᱚᱦᱚ ᱠᱟᱛᱮᱫ ᱜᱮ ᱟᱫᱚ ᱚᱱᱠᱟ ᱜᱮ ᱛᱚᱵᱮ ᱚᱱᱠᱟ ᱚᱱᱠᱟ ᱛᱚᱵᱮ ᱟᱫᱚ ᱠᱩᱨᱥᱤ ᱨᱮᱫᱚ ᱤᱧ ᱜᱤᱧ ᱢᱮᱱ ᱠᱮᱫᱟ, ᱠᱩᱨᱥᱤ ᱨᱮ ᱫᱚᱦᱚ ᱫᱚ ᱥᱟᱡᱟᱣ ᱵᱚᱞᱮ ᱢᱚᱡᱽ ᱵᱟᱭ ᱧᱮᱞᱚᱜ ᱠᱟᱱᱟ᱾ ᱟᱫᱚ ᱪᱮᱫ ᱤᱧ ᱪᱮᱠᱟᱭᱟ, ᱟᱫᱚ ᱚᱱᱟ ᱤᱴᱟᱹᱧ ᱤᱫᱤ ᱠᱮᱫᱟ ᱚᱸᱰᱮ, ᱟᱨ ᱤᱴᱟᱹ ᱤᱫᱤ ᱠᱟᱛᱮᱫ ᱜᱮ ᱚᱸᱰᱮᱧ ᱪᱩᱸᱫᱩ ᱠᱮᱫᱟ ᱟᱨ ᱚᱸᱰᱮ ᱜᱤᱧ ᱫᱚᱦᱚ ᱠᱮᱫᱮᱭᱟ ᱜᱚᱜᱚ ᱢᱟᱹᱨᱭᱟᱹᱢ᱾ ᱟᱨ ᱫᱚᱦᱚ ᱠᱟᱛᱮᱫ ᱜᱮ ᱟᱫᱚ ᱚᱸᱰᱮ ᱞᱮ ᱥᱮᱛᱟᱜ ᱟᱹᱭᱩᱵ ᱞᱮ ᱪᱟᱞᱟᱜᱼᱟ, ᱠᱚᱭ ᱵᱤᱱᱛᱤᱭᱟᱞᱮ᱾ ᱟᱨ ᱠᱚᱭ ᱵᱤᱱᱛᱤ ᱛᱟᱭᱱᱚᱢ ᱜᱮ ᱟᱫᱚ ᱚᱸᱰᱮ ᱜᱮ ᱤᱧ ᱫᱚ ᱚᱸᱰᱮ ᱜᱮᱞᱮ ᱠᱚᱭ ᱵᱤᱱᱛᱤ᱾ ᱟᱫᱚ ᱚᱱᱠᱟ ᱜᱮ ᱢᱤᱫ ᱵᱟᱨ ᱠᱟᱛᱷᱟ ᱥᱮ ᱚᱱᱠᱟ ᱜᱮ ᱨᱚᱲ ᱠᱮᱫᱟ ᱠᱚ ᱵᱟᱹᱲᱤᱡᱟᱜ ᱜᱮ, ᱟᱨ ᱵᱟᱹᱲᱤᱡᱟᱜ ᱠᱚ ᱨᱚᱲ ᱠᱮᱫ ᱠᱷᱟᱡ ᱜᱚᱜᱚ ᱢᱟᱹᱨᱭᱟᱹ ᱫᱚᱭ ᱟᱥᱠᱮᱛ ᱮᱱᱟ ᱥᱮ ᱤᱧᱮ ᱞᱟᱹᱭ ᱟᱹᱫᱤᱧᱟ, ᱵᱚᱞᱮ ᱢᱤᱛᱟᱹᱧ ᱠᱟᱱᱟ, "ᱟᱢ ᱫᱚ ᱱᱤᱱᱟᱹᱜ ᱡᱷᱚᱸᱡᱚᱲ ᱫᱚ ᱵᱟᱹᱧ ᱫᱚᱦᱚ ᱦᱚᱴᱚ ᱟᱢᱟ, ᱟᱫᱚ ᱪᱮᱫᱟᱜ ᱤᱧ ᱫᱚ ᱪᱮᱫᱟᱜ ᱠᱚ ᱡᱚᱴᱮᱫ ᱤᱫᱤᱧ ᱠᱟᱱᱟ?" ᱥᱮ ᱟᱭᱢᱟ ᱞᱮᱠᱟᱱ ᱦᱚᱲ ᱠᱚ ᱦᱤᱡᱩᱜ ᱠᱟᱱᱟ ᱱᱤᱛᱚᱜ, ᱜᱚᱜᱚ ᱢᱟᱹᱨᱤ ᱠᱚ ᱡᱚᱴᱮᱫ ᱮᱫ ᱠᱤᱱᱟᱹ᱾ ᱤᱧ ᱢᱟ ᱚᱠᱟ ᱫᱚ ᱥᱠᱩᱞᱤᱧ ᱪᱟᱞᱟᱣ ᱠᱚᱜᱼᱟ, ᱩᱱ ᱜᱷᱟᱹᱲᱤᱡ ᱠᱚ ᱡᱚᱴᱮᱫ ᱮᱫ ᱠᱤᱱᱟᱹ᱾ ᱟᱫᱚ ᱜᱚᱜᱚ ᱢᱟᱹᱨᱤ ᱚᱱᱠᱟ ᱠᱮᱫᱟᱭ, "ᱤᱧ ᱫᱚ ᱦᱚᱲᱟᱜ ᱛᱤ ᱡᱚᱴᱮᱫ ᱦᱚᱪᱚ ᱞᱟᱹᱜᱤᱫ ᱫᱚ ᱵᱟᱹᱧ ᱦᱮᱡ ᱟᱠᱟᱱᱟ, ᱤᱧ ᱫᱚ ᱠᱷᱟᱹᱞᱤ ᱟᱢᱟᱜ ᱛᱤ ᱛᱮᱧ ᱡᱚᱴᱮᱫ ᱮᱫ, ᱟᱢ ᱜᱮ ᱱᱚᱣᱟ ᱱᱚᱰᱮ ᱫᱚ, ᱟᱢ ᱜᱮ ᱵᱚᱞᱮ ᱤᱭᱟᱹᱧ ᱢᱮ, ᱱᱚᱰᱮ ᱫᱚ ᱡᱚᱴᱮᱫᱤᱧ ᱢᱮ, ᱥᱮ ᱱᱚᱣᱟ ᱟᱜᱚᱨᱵᱟᱹᱛᱤ ᱢᱟᱵᱟᱹᱛᱤ ᱜᱮ ᱟᱢ ᱜᱮ ᱡᱮᱨᱮᱫ ᱢᱮ᱾" ᱟᱫᱚ ᱚᱱᱠᱟ ᱟᱹᱫᱤᱧᱟ, ᱚᱱᱠᱟ ᱟᱹᱫᱤᱧ ᱠᱷᱟᱡ ᱫᱚ ᱛᱚᱵᱮ ᱟᱭᱢᱟ ᱞᱮᱠᱟ ᱟᱫᱚ ᱚᱱᱟ ᱟᱹᱲᱤᱥ ᱛᱮ ᱥᱮ ᱚᱱᱟ ᱡᱟᱭᱜᱟ ᱦᱚᱸ ᱪᱩᱱᱟᱹᱣ ᱠᱮᱫᱟ᱾ ᱟᱫᱚ ᱚᱱᱟ ᱡᱟᱭᱜᱟ ᱦᱚᱸ ᱚᱸᱰᱮ ᱦᱚᱸᱭ ᱢᱮᱱ ᱠᱮᱫᱟ, "ᱟᱢ ᱡᱷᱚᱸᱡᱚᱴ ᱵᱟᱹᱧ ᱫᱚᱦᱚ ᱦᱚᱴᱚ ᱟᱢᱟ", ᱟᱨ ᱚᱱᱟ ᱤᱭᱟᱹᱛᱮ ᱟᱨ ᱱᱤᱛᱚᱜ ᱦᱚᱸᱠᱚ ᱢᱮᱱᱫᱟ᱾ ᱟᱫᱚ ᱛᱤᱱᱟᱹᱜ ᱚᱸᱰᱮ ᱠᱚ ᱦᱤᱡᱩᱜ ᱠᱟᱱᱟ, ᱪᱮᱫ ᱡᱮᱭᱥᱮ ᱠᱤ ᱟᱯᱮ ᱯᱮ ᱦᱤᱡᱩᱜ ᱠᱟᱱᱟ ᱧᱮᱞ ᱞᱟᱹᱜᱤᱫ, ᱟᱫᱚ ᱢᱤᱫ ᱵᱟᱨ ᱴᱟᱠᱟ ᱯᱮ ᱫᱚᱦᱚ ᱦᱚᱴᱚ ᱠᱟᱜ ᱠᱟᱱᱟ, ᱟᱫᱚ ᱚᱱᱟ ᱦᱚᱸᱠᱚ ᱞᱟᱞᱚᱪᱟᱜ ᱠᱟᱱᱟ, ᱢᱮᱱ ᱫᱟᱠᱚ ᱤᱭᱟᱹ ᱱᱚᱣᱟ ᱯᱚᱭᱥᱟ ᱡᱚᱛᱚ ᱞᱮ ᱠᱚᱭᱮᱭᱟ ᱟᱨ ᱟᱞᱮ ᱞᱮ ᱦᱟᱛᱟᱣᱟ᱾ ᱟᱫᱚ ᱢᱮᱱᱟ ᱤᱧ ᱴᱷᱮᱡ ᱫᱚ ᱵᱟᱠᱚ ᱨᱚᱲ ᱠᱟᱜᱼᱟ, ᱚᱱᱠᱟ ᱦᱚᱲ ᱴᱷᱮᱡ ᱠᱚ ᱨᱚᱲᱮᱫ ᱠᱟᱱ ᱛᱟᱦᱮᱱᱟ᱾ ᱟᱫᱚ ᱤᱧ ᱜᱚᱜᱚ ᱢᱟᱹᱨᱤ ᱜᱮ ᱞᱟᱹᱭᱟᱹᱧ ᱠᱟᱱᱟ ᱡᱮ ᱱᱚᱝᱠᱟ ᱱᱚᱝᱠᱟ ᱠᱚ ᱨᱚᱲ ᱮᱫᱟ, ᱟᱫᱚ ᱤᱱᱟᱹᱜ ᱡᱷᱚᱸᱡᱚᱴ ᱫᱚ ᱵᱟᱹᱧ ᱫᱚᱦᱚ ᱦᱚᱴᱚ ᱟᱢᱟ, ᱪᱮᱫᱟᱜ ᱡᱮ ᱱᱤᱛᱚᱜ ᱮᱢ ᱠᱟᱹᱴᱤᱡ ᱜᱮᱭᱟ ᱥᱮ ᱴᱩᱣᱟᱹᱨ ᱜᱮᱭᱟᱢ᱾ ᱟᱫᱚ ᱚᱱᱟᱛᱮ ᱤᱭᱟᱹ ᱵᱚᱞᱮ ᱤᱧ ᱫᱚ ᱟᱫᱚᱧ ᱢᱮᱛᱟᱭ ᱠᱟᱱᱟ, "ᱪᱮᱫᱟᱜ ᱵᱟᱢ ᱫᱚᱦᱚ ᱦᱚᱴᱚᱧᱟ? ᱛᱚᱵᱮ ᱚᱠᱟᱨᱮᱢ ᱛᱟᱦᱮᱱᱚᱜᱼᱟ?" ᱟᱫᱚ ᱢᱮᱱᱫᱟ, "ᱮᱱᱛᱮ ᱫᱚ ᱤᱧᱤᱧ ᱵᱟᱲᱟᱭᱟ ᱚᱠᱟᱨᱮᱧ ᱛᱟᱦᱮᱱᱚᱜᱼᱟ, ᱚᱠᱟᱨᱮ ᱵᱟᱝ᱾ ᱤᱧ ᱦᱚᱸᱧ ᱵᱟᱲᱟᱭ ᱡᱚᱝ ᱠᱟᱱ ᱛᱟᱦᱮᱱᱟ ᱡᱮ ᱟᱞᱮ ᱚᱲᱟᱜ ᱨᱮ ᱜᱚᱜᱚ ᱢᱟᱹᱨᱤ ᱦᱤᱡᱩᱜᱼᱟ ᱱᱟᱦᱟᱜ ᱵᱚᱞᱮ᱾" ᱟᱫᱚ ᱩᱱ ᱦᱤᱞᱳᱜ ᱚᱱᱠᱟᱭ ᱞᱟᱹᱭ ᱵᱟᱲᱟ ᱟᱹᱫᱤᱧ ᱠᱷᱟᱡ, ᱛᱚᱵᱮ ᱜᱚᱜᱚ ᱢᱟᱹᱨᱤᱭᱟᱹ ᱚᱱᱠᱟ ᱦᱩᱭᱱᱟ᱾ ᱛᱚᱵᱮ ᱵᱟᱨᱭᱟ ᱥᱚᱱᱤᱪᱟᱨ ᱯᱟᱨᱚᱢᱱᱟ, ᱟᱨ ᱦᱟᱱᱟᱴᱟᱜ ᱥᱚᱱᱤᱪᱟᱨ ᱫᱚ ᱚᱲᱟᱜ ᱚᱸᱰᱮ ᱠᱷᱚᱡ ᱮ ᱦᱮᱡ ᱮᱱᱟ ᱟᱡ ᱛᱮᱜᱮ ᱟᱹᱭᱩᱵ ᱜᱮ᱾ ᱟᱨ ᱟᱹᱭᱩᱵ ᱫᱚ ᱚᱱᱠᱟ 10-12 ᱵᱟᱡᱮ ᱞᱮ ᱜᱤᱛᱤᱡᱚᱜᱼᱟ᱾ ᱟᱫᱚ ᱟᱞᱮ ᱦᱚᱦᱚ ᱛᱚᱨᱟ ᱫᱚ ᱮᱱᱛᱮᱫ ᱡᱟᱹᱯᱤᱫ ᱛᱚᱨᱟ ᱫᱚ ᱦᱚᱦᱚ ᱠᱮᱫᱟ, ᱵᱟᱝ ᱫᱤᱥᱟᱹᱜᱼᱟ ᱛᱷᱚᱨ᱾ ᱟᱫᱚ ᱩᱱ ᱫᱚ ᱵᱟᱞᱮ ᱫᱤᱥᱟᱹ ᱞᱮᱫᱮᱭᱟ᱾ ᱟᱨ ᱵᱟᱞᱮ ᱫᱤᱥᱟᱹ ᱠᱟᱛᱮᱫ ᱜᱮ ᱟᱫᱚ ᱚᱸᱰᱮ ᱛᱟᱞᱟ ᱫᱩᱣᱟᱹᱨ ᱨᱮ ᱛᱤᱸᱜᱩ ᱟᱠᱟᱱ ᱛᱟᱦᱮᱱᱟᱠᱤᱱ ᱡᱤᱥᱩ ᱦᱮᱡ ᱠᱟᱛᱮᱫ ᱜᱮ᱾ ᱟᱫᱚ ᱦᱮᱸ, ᱚᱸᱰᱮ ᱠᱤᱱ ᱛᱤᱸᱜᱩᱭᱮᱱᱟ᱾ ᱟᱨ ᱛᱤᱸᱜᱩ ᱠᱟᱛᱮᱫ ᱜᱮ ᱟᱫᱚ ᱥᱮᱛᱟᱜ ᱦᱩᱭᱱᱟ ᱥᱤᱢ ᱨᱟᱜ᱾ ᱟᱨ ᱱᱤᱛᱚᱜ ᱵᱚᱱ ᱚᱲᱟᱜ ᱠᱚᱵᱚᱱ ᱡᱷᱤᱡᱟ, ᱱᱤᱛᱚᱜ ᱫᱚ ᱦᱚᱲ ᱠᱚᱠᱚ ᱦᱤᱡᱩᱜᱼᱟ᱾ ᱟᱫᱚ ᱡᱷᱤᱡ ᱠᱮᱫᱟᱞᱮ ᱟᱪᱠᱟ 4 ᱵᱟᱡᱮ ᱞᱮᱠᱟ, ᱟᱨ ᱞᱮ ᱧᱮᱞ ᱠᱮᱫ ᱠᱤᱱᱟᱹ᱾ ᱟᱨ ᱛᱟᱞᱟ ᱫᱩᱣᱟᱹᱨ ᱨᱮᱠᱤᱱ ᱛᱤᱸᱜᱩ ᱠᱟᱱᱟ᱾ ᱦᱟᱱᱛᱮ ᱦᱚᱸ ᱵᱟᱝ ᱱᱚᱛᱮ ᱦᱚᱸ ᱵᱟᱝ, ᱠᱷᱟᱹᱞᱤ ᱛᱟᱞᱟ ᱫᱩᱣᱟᱹᱨ ᱨᱮᱜᱮ ᱛᱤᱸᱜᱩ ᱟᱠᱟᱱ ᱛᱟᱦᱮᱱᱟ᱾ ᱟᱫᱚ ᱵᱟᱞᱮ ᱯᱟᱹᱛᱭᱟᱹᱜ ᱠᱟᱱ ᱛᱟᱦᱮᱱᱟ ᱡᱮ ᱵᱮᱡᱟᱭ ᱟᱡ ᱛᱮᱫᱚ ᱦᱤᱡᱩᱜᱼᱟ, ᱥᱮ ᱤᱧ ᱦᱚᱸ ᱵᱟᱹᱧ ᱯᱟᱹᱛᱭᱟᱹᱜ ᱠᱟᱱ ᱛᱟᱦᱮᱱᱟ ᱡᱮ ᱟᱡ ᱛᱮᱭ ᱦᱤᱡᱩᱜᱼᱟ᱾ ᱟᱫᱚᱧ ᱢᱮᱱᱫᱟ ᱚᱠᱚᱭᱴᱟᱜ ᱯᱟᱥᱮᱡ ᱨᱟᱸᱜᱟᱣ ᱛᱮ ᱥᱮ ᱮᱫᱽᱨᱮ ᱛᱮᱠᱚ ᱟᱹᱜᱩ ᱦᱚᱴᱚ ᱠᱟᱫᱮᱭᱟ᱾ ᱟᱫᱚ ᱟᱨᱦᱚᱸ ᱚᱱᱛᱮᱱᱟᱜ ᱟᱭᱢᱟ ᱞᱮᱠᱟᱱ ᱦᱚᱲ ᱠᱚ ᱨᱚᱲ ᱠᱮᱫᱟ, ᱢᱟᱱᱮ ᱵᱟᱝ, ᱟᱡ ᱵᱟᱭ ᱦᱮᱡ ᱫᱟᱲᱮᱭᱟᱜᱼᱟ, ᱱᱚᱝᱠᱟ ᱫᱚ ᱚᱠᱚᱭ ᱪᱚᱠᱚ ᱟᱹᱜᱩ ᱦᱚᱴᱚ ᱠᱟᱫᱮᱭᱟ᱾ ᱟᱫᱚᱧ ᱢᱮᱱᱫᱟ ᱦᱮᱸ ᱢᱟ ᱛᱚᱵᱮ ᱚᱱᱟ ᱫᱚ ᱜᱚᱜᱚ ᱢᱟᱹᱨᱤᱭᱟᱹ ᱜᱮ ᱵᱟᱲᱟᱭᱟ ᱮᱱᱛᱮᱫ᱾ ᱟᱫᱚ ᱚᱱᱠᱟ ᱜᱮ ᱢᱮᱱᱫᱟ ᱪᱮᱫ ᱵᱚᱱ ᱪᱤᱠᱟᱹᱭᱟ ᱛᱚᱵᱮ? ᱢᱮᱱᱛᱮ ᱫᱮᱞᱟ ᱵᱚᱱ ᱢᱤᱫ ᱵᱟᱨ ᱠᱟᱛᱷᱟᱧ ᱠᱩᱞᱤᱭᱮᱭᱟ, ᱯᱟᱥᱮᱡ ᱮ ᱞᱟᱹᱭᱟᱹᱧ ᱥᱮ ᱵᱟᱭ ᱞᱟᱹᱭᱟᱹᱧ ᱪᱮᱫ, ᱚᱱᱟ ᱫᱚ ᱟᱡ ᱮ ᱵᱟᱲᱟᱭᱟ᱾ ᱟᱫᱚ ᱚᱱᱠᱟᱧ ᱠᱚᱭ ᱵᱤᱱᱛᱤ ᱠᱤᱫᱟᱹᱧ ᱟᱨ ᱠᱚᱭ ᱵᱤᱱᱛᱤ ᱠᱟᱛᱮᱫ ᱜᱤᱧ ᱢᱮᱛᱟᱭ ᱠᱟᱱᱟ, ᱪᱮᱫᱟᱜ ᱟᱢ ᱫᱚᱢ ᱦᱮᱡ ᱮᱱᱟ? ᱟᱫᱚ ᱢᱮᱛᱟᱹᱧ ᱠᱟᱱᱟ, ᱤᱧ ᱫᱚ ᱡᱷᱚᱸᱡᱚᱴ ᱵᱟᱹᱧ ᱫᱚᱦᱚ ᱦᱚᱴᱚᱣᱟᱜ ᱤᱭᱟᱹᱛᱮ ᱤᱧ ᱫᱚ ᱱᱚᱰᱮᱧ ᱦᱮᱡ ᱮᱱᱟ᱾ ᱟᱫᱚ ᱢᱮᱛᱟᱹᱧ ᱠᱟᱱᱟ, ᱦᱮᱸ ᱢᱟ ᱛᱚᱵᱮᱢ ᱦᱮᱡ ᱮᱱ ᱠᱷᱟᱡ ᱜᱮ, ᱟᱫᱚ ᱡᱟᱭᱜᱟ ᱵᱟᱹᱱᱩᱜ ᱛᱤᱧᱟᱹ, ᱚᱠᱟᱨᱮᱧ ᱫᱚᱦᱚ ᱢᱮᱭᱟ? ᱟᱫᱚᱭ ᱢᱮᱛᱟᱹᱧᱟ, ᱚᱱᱟ ᱵᱮᱰ ᱨᱮᱜᱮ ᱤᱧ ᱦᱚᱸ ᱫᱚᱦᱚ ᱠᱟᱹᱧ ᱢᱮ᱾ ᱟᱫᱚ ᱚᱱᱠᱟ ᱜᱮ ᱚᱱᱠᱟ ᱞᱤᱧ ᱜᱟᱞᱢᱟᱨᱟᱣ ᱠᱮᱫᱟ ᱟᱨ ᱞᱟᱹᱭ ᱠᱚᱣᱟᱹᱧ ᱱᱚᱝᱠᱟ ᱱᱚᱝᱠᱟ ᱫᱩᱠ ᱤᱭᱟᱹᱛᱮ ᱦᱮᱡ ᱮᱱᱟ᱾ ᱫᱩᱠ ᱫᱚ ᱟᱡ ᱫᱷᱟᱹᱨᱛᱤ ᱨᱮᱢᱟᱭ ᱥᱟᱦᱟᱣ ᱟᱠᱟᱫ ᱜᱮ, ᱟᱫᱚ ᱤᱧ ᱞᱟᱹᱜᱤᱫ ᱵᱚᱞᱮ ᱫᱩᱠ ᱵᱟᱭ ᱫᱚᱦᱚ ᱦᱚᱪᱚᱭᱮᱫᱟ, ᱥᱮ ᱤᱧ ᱠᱟᱹᱴᱤᱡ ᱜᱤᱫᱽᱨᱟᱹ ᱞᱟᱹᱜᱤᱫ ᱵᱚᱞᱮ ᱚᱱᱠᱟ ᱡᱷᱚᱸᱡᱚᱴ ᱵᱟᱭ ᱫᱚᱦᱚ ᱦᱚᱴᱚᱣᱟᱹᱧ ᱠᱟᱱᱟ᱾ ᱟᱫᱚ ᱚᱱᱟ ᱤᱭᱟᱹᱛᱮ ᱜᱚᱜᱚ ᱢᱟᱹᱨᱤᱭᱟᱹ ᱫᱚ ᱚᱲᱟᱜ ᱛᱮᱜᱮ ᱵᱚᱞᱚᱭᱮᱱᱟ ᱟᱨ ᱚᱲᱟᱜ ᱛᱮᱜᱮ ᱦᱮᱡ ᱮᱱᱟ᱾ ᱟᱨ ᱱᱤᱛᱚᱜ ᱫᱚ ᱚᱸᱰᱮ ᱵᱟᱨᱭᱟ ᱜᱚᱜᱚ ᱢᱟᱹᱨᱤᱭᱟᱹ ᱦᱮᱱᱟᱜ ᱠᱤᱱᱟ᱾ ᱟᱫᱚ ᱟᱭᱢᱟ ᱞᱮᱠᱟᱱ ᱦᱚᱲ ᱫᱚᱠᱚ ᱨᱚᱲ ᱠᱮᱫᱟ ᱡᱮ ᱱᱩᱠᱤᱱ ᱫᱚ ᱪᱮᱫ ᱚᱸᱰᱮ, ᱱᱩᱠᱤᱱ ᱫᱚ ᱟᱭᱢᱟ ᱞᱮᱠᱟᱱ ᱠᱚ ᱦᱚᱲ ᱠᱚ ᱨᱚᱲ ᱠᱮᱫᱟ ᱥᱮ ᱵᱟᱹᱲᱤᱡ ᱵᱟᱹᱲᱤᱡ ᱠᱚ ᱨᱚᱲ ᱠᱮᱫᱟ, ᱪᱤᱞᱤ ᱱᱩᱠᱤᱱ ᱢᱩᱨᱛᱤ ᱥᱮ ᱪᱤᱞᱤ ᱡᱟᱦᱟᱱᱟᱜ ᱠᱚ ᱦᱮᱡ ᱟᱠᱟᱱᱟ, ᱥᱮ ᱪᱤᱞᱤ ᱱᱩᱠᱩ ᱢᱩᱨᱛᱤ ᱠᱚᱠᱚ ᱰᱚᱵᱚᱜ ᱡᱚᱦᱟᱨ ᱟᱠᱚ ᱠᱟᱱᱟ᱾ ᱟᱫᱚ ᱚᱱᱠᱟ ᱜᱮ ᱜᱚᱜᱚ ᱟᱫᱚᱧ ᱞᱟᱹᱭ ᱟᱠᱚ ᱠᱟᱱᱟ, ᱟᱭᱢᱟ ᱞᱮᱠᱟᱱ ᱦᱚᱲ ᱚᱱᱠᱟ ᱠᱚ ᱨᱚᱲᱮᱫ ᱠᱟᱱ ᱠᱷᱟᱡ ᱫᱚ ᱜᱚᱜᱚ ᱢᱟᱹᱨᱤᱧ ᱞᱟᱹᱭ ᱟᱫᱮᱭᱟ, ᱤᱧ ᱫᱚ ᱪᱮᱫᱟᱜ ᱤᱧ ᱫᱚ ᱨᱚᱲ ᱠᱚ ᱨᱚᱲ ᱟᱸᱡᱚᱢᱟᱹᱧ ᱠᱟᱱᱟ, ᱚᱱᱟ ᱠᱚᱫᱚ ᱟᱞᱚᱢ ᱟᱹᱲᱤᱥᱚᱜᱼᱟ, ᱵᱚᱞᱮ ᱛᱤᱱᱟᱹᱜ ᱦᱚᱲ ᱠᱚ ᱨᱚᱲᱟ ᱤᱱᱟᱹᱜ ᱜᱮ ᱟᱢ ᱫᱚ ᱵᱩᱡᱷᱟᱹᱣ ᱠᱟᱜ ᱢᱮ, ᱟᱢ ᱜᱮ ᱤᱱᱟᱹᱜ ᱵᱚᱨᱫᱟᱱᱮᱢ ᱧᱟᱢ ᱮᱫᱟ᱾ ᱟᱫᱚ ᱢᱮᱛᱟᱹᱧ ᱠᱟᱱᱟ, ᱦᱮᱸ ᱢᱟ ᱛᱚᱵᱮ ᱵᱟᱹᱧ ᱨᱚᱲ ᱵᱟᱲᱟᱭᱟ᱾ ᱟᱨ ᱥᱟᱹᱨᱤᱜᱮ ᱚᱱᱠᱟ ᱠᱚ ᱟᱭᱢᱟ ᱞᱮᱠᱟᱱ ᱦᱚᱲ ᱠᱚ ᱨᱚᱲᱮᱫ ᱠᱟᱱ ᱛᱟᱦᱮᱸᱫ, ᱨᱟᱸᱜᱟᱜ ᱠᱟᱱ ᱛᱟᱦᱮᱸᱫ ᱠᱚ, ᱮᱫᱽᱨᱮᱜ ᱠᱟᱱ ᱛᱟᱦᱮᱱᱟᱠᱚ᱾ ᱟᱨ ᱱᱤᱛᱚᱜ ᱫᱚ ᱴᱟᱠᱟ ᱯᱚᱭᱥᱟ ᱛᱮᱫ ᱠᱚ ᱦᱩᱭᱩᱜ ᱠᱟᱱᱟ ᱟᱨ ᱚᱱᱟ ᱠᱚ ᱞᱟᱞᱚᱪᱟᱜ ᱠᱟᱱᱟ, ᱟᱨ ᱚᱱᱟ ᱞᱟᱞᱚᱪᱟᱜ ᱠᱟᱱ ᱤᱭᱟᱹᱛᱮ ᱟᱭᱢᱟ ᱞᱮᱠᱟᱱ ᱦᱚᱲ ᱫᱚᱠᱚ ᱨᱚᱲᱮᱫ ᱠᱟᱱᱟ ᱵᱟᱹᱲᱤᱡ ᱵᱟᱹᱲᱤᱡᱟᱜ᱾ ᱟᱫᱚ ᱤᱧ ᱫᱚ ᱪᱮᱫ, ᱤᱧ ᱴᱷᱮᱡ ᱫᱚ ᱵᱟᱠᱚ ᱨᱚᱲ ᱠᱟᱜᱼᱟ᱾ ᱟᱨ ᱚᱱᱠᱟ ᱜᱮ ᱜᱚᱜᱚ ᱢᱟᱹᱨᱤ ᱞᱟᱹᱭᱟᱹᱧ ᱠᱟᱱᱟ, ᱱᱩᱠᱩ ᱠᱚᱠᱚ ᱨᱚᱲ ᱮᱫᱟ᱾ ᱟᱫᱚ ᱢᱮᱱᱫᱟ, ᱟᱫᱚ ᱪᱮᱫ ᱪᱮᱠᱟ ᱦᱩᱭᱩᱜᱼᱟ ᱛᱚᱵᱮ? ᱟᱫᱚ ᱢᱮᱛᱟᱹᱧ ᱠᱟᱱᱟ, ᱡᱟᱦᱟᱱᱟᱜ ᱫᱚ ᱟᱞᱚᱢ ᱪᱮᱠᱟᱭᱟ, ᱩᱱᱠᱩ ᱫᱚ ᱢᱮᱛᱟᱹᱧ ᱠᱟᱱᱟ ᱠᱚ, ᱢᱤᱫ ᱵᱟᱨ ᱦᱚᱲᱤᱧ ᱞᱟᱹᱭ ᱵᱟᱲᱟ ᱟᱠᱚᱣᱟ ᱡᱮ ᱱᱚᱝᱠᱟ ᱱᱚᱝᱠᱟ ᱠᱚ ᱨᱚᱲ ᱮᱫᱟ᱾ ᱟᱫᱚ ᱟᱢ ᱫᱚ ᱪᱮᱫ ᱦᱚᱸ ᱟᱞᱚᱢ ᱢᱮᱛᱟ ᱠᱚᱣᱟ, ᱟᱢ ᱫᱚ ᱠᱷᱟᱹᱞᱤ ᱜᱚᱜᱚ ᱢᱟᱹᱨᱤ ᱴᱷᱮᱡ ᱡᱤᱢᱟᱹ ᱠᱚᱢᱮ᱾ ᱟᱫᱚ ᱦᱮᱸ ᱢᱟ, ᱤᱧ ᱢᱟ ᱨᱳᱡᱽ ᱦᱤᱞᱳᱜ ᱜᱤᱧ ᱡᱤᱢᱟᱹᱭᱮᱫ ᱠᱚ ᱠᱟᱱᱟ᱾ ᱟᱫᱚ ᱢᱤᱫ ᱫᱤᱱ ᱦᱤᱞᱳᱜ ᱩᱱᱠᱩ ᱦᱚᱸ ᱢᱚᱱᱮ ᱟᱹᱪᱩᱨᱚᱜ ᱛᱟᱠᱚᱣᱟ, ᱟᱨ ᱢᱚᱱᱮ ᱟᱹᱪᱩᱨᱚᱜ ᱛᱟᱠᱚᱣᱟ ᱟᱨ ᱜᱚᱜᱚ ᱢᱟᱹᱨᱤ ᱴᱷᱮᱡ᱾ ᱟᱫᱚ ᱤᱧ ᱫᱚ ᱠᱟᱹᱴᱤᱡ ᱠᱷᱚᱡ ᱜᱮ ᱜᱚᱜᱚ ᱢᱟᱹᱨᱤᱭᱟᱹ ᱛᱮ ᱟᱹᱰᱤ ᱟᱸᱴᱮ ᱜᱚᱲᱚ ᱟᱠᱟᱫᱤᱧᱟ᱾ ᱟᱨ ᱤᱧ ᱡᱚᱱᱚᱢ ᱜᱚᱜᱚ ᱫᱚ ᱛᱟᱦᱮᱸ ᱠᱟᱱᱟᱭ 6 ᱢᱟᱹᱦᱱᱟᱹ, ᱟᱨ ᱤᱧ ᱡᱚᱠᱷᱟᱡ ᱜᱮ ᱩᱱᱤ ᱡᱚᱱᱚᱢ ᱜᱚᱜᱚ ᱫᱚᱭ ᱵᱟᱹᱲᱤᱡ ᱮᱱᱟ᱾ ᱟᱨ ᱵᱟᱹᱲᱤᱡ ᱮᱱ ᱠᱷᱟᱱ ᱜᱮ ᱩᱱᱤ ᱫᱚ ᱜᱚᱜᱚ ᱢᱟᱹᱨᱤᱭᱟᱹ ᱛᱮ ᱩᱱᱤᱭᱟᱜ ᱫᱟᱭᱟᱛᱮ ᱥᱮ ᱩᱱᱤᱭᱟᱜ ᱢᱟᱭᱟᱢ ᱛᱮ ᱮᱱᱛᱮᱫ ᱱᱤᱛᱚᱜ ᱤᱧ ᱦᱟᱨᱟ ᱵᱩᱨᱩᱭᱮᱱᱟ᱾ ᱟᱨ ᱦᱟᱨᱟ ᱵᱩᱨᱩ ᱛᱮ ᱠᱷᱟᱡ ᱫᱤ ᱮᱠᱫᱚᱢ ᱱᱤᱛᱚᱜ ᱫᱚ ᱢᱚᱬᱮ ᱦᱚᱲᱚᱜ ᱟᱞᱮ ᱚᱲᱟᱜ ᱨᱮᱫᱚ᱾ ᱟᱨ ᱜᱚᱜᱚ ᱵᱟᱵᱟ ᱩᱱᱠᱤᱱ ᱫᱚ ᱛᱟᱭᱱᱚᱢ ᱜᱚᱜᱚ ᱢᱮᱱᱟᱭᱟ, ᱩᱱᱠᱤᱱ ᱫᱚ ᱜᱩᱯᱤ ᱠᱟᱸᱫᱟᱨ ᱵᱟᱹᱞᱤᱭᱟᱹ ᱥᱮᱫ ᱠᱤᱱ ᱛᱟᱦᱮᱱᱚᱜᱼᱟ᱾ ᱟᱨ ᱩᱱᱠᱤᱱ ᱫᱚ ᱠᱟᱹᱴᱤᱡ ᱠᱷᱚᱡ ᱜᱮ ᱩᱱᱠᱤᱱ ᱫᱚ ᱵᱟᱹᱠᱤᱱ ᱦᱤᱡᱩᱜᱼᱟ, ᱥᱮ ᱱᱚᱸᱰᱮ ᱠᱷᱚᱡ ᱠᱚ ᱧᱤᱨ ᱵᱟᱹᱜᱤᱭᱟᱫ ᱞᱤᱧᱟᱹ ᱠᱚ᱾ ᱟᱨ ᱚᱸᱰᱮ ᱜᱮᱠᱤᱱ ᱛᱟᱦᱮᱱᱟ ᱩᱱᱠᱤᱱ ᱫᱚ, ᱡᱟᱦᱟᱸ ᱞᱮᱠᱟᱛᱮ ᱤᱧ ᱰᱮᱰ ᱱᱟᱱᱟᱭ ᱛᱟᱦᱮᱸ ᱠᱟᱱᱟ ᱟᱨ ᱞᱟᱹᱴᱩ ᱜᱚ ᱟᱨ ᱫᱤᱫᱤ, ᱱᱤᱛᱚᱜ ᱫᱚ ᱯᱮ ᱦᱚᱲ ᱜᱮ ᱦᱮᱱᱟᱜ ᱞᱮᱭᱟ᱾ ᱟᱨ ᱰᱮᱰ ᱱᱟᱱᱟ ᱦᱚᱸ ᱩᱱᱤ ᱦᱚᱸ ᱡᱟᱶᱟᱭ ᱠᱮᱫᱮᱭᱟᱞᱮ, ᱚᱸᱰᱮ ᱜᱮ ᱦᱮᱱᱟᱭᱟ᱾ ᱟᱫᱚ ᱡᱟᱦᱟᱸ ᱞᱮᱠᱟᱛᱮ ᱩᱱᱠᱤᱱ ᱦᱟᱨᱟ ᱵᱩᱨᱩ ᱠᱤᱫᱤᱧᱟ᱾ ᱟᱨ ᱦᱟᱨᱟ ᱵᱩᱨᱩ ᱠᱟᱛᱮᱫ ᱜᱮ ᱟᱫᱚ ᱱᱤᱛᱚᱜ ᱫᱚ, ᱞᱟᱦᱟ ᱫᱚ ᱤᱧ ᱥᱠᱩᱞ ᱠᱤᱱ ᱵᱷᱚᱨᱛᱤ ᱠᱤᱫᱤᱧᱟ᱾ ᱥᱠᱩᱞ ᱵᱷᱚᱨᱛᱤ ᱠᱟᱛᱮᱫ ᱜᱮ ᱟᱫᱚ ᱤᱧ ᱫᱚ ᱚᱱᱠᱟ ᱜᱤᱧ ᱨᱩᱣᱟᱹᱜ ᱟᱹᱧ, ᱟᱨ ᱨᱩᱣᱟᱹᱜ ᱟᱹᱧ ᱚᱱᱠᱟ ᱜᱮ, ᱛᱟᱭᱚᱢ ᱛᱮ ᱟᱫ ᱫᱤᱥᱟᱹᱜ ᱟᱹᱧ, ᱟᱫ ᱫᱤᱥᱟᱹ ᱠᱟᱛᱮᱫ ᱜᱮ ᱥᱤᱨ ᱠᱚ ᱠᱩᱠᱩᱡᱚᱜ ᱛᱤᱧᱟᱹ᱾ ᱟᱨ ᱯᱷᱟᱫᱟᱨ ᱥᱤᱥᱴᱟᱨ ᱠᱚᱦᱚᱸ ᱠᱟᱡᱟᱠ ᱠᱚ ᱨᱟᱜ ᱠᱮᱫᱟ, ᱥᱮ ᱱᱩᱭ ᱜᱤᱫᱽᱨᱟᱹ ᱫᱚ ᱪᱮᱫ ᱯᱟᱲᱟᱣ ᱟᱫᱮᱭᱟ, ᱪᱮᱫ ᱵᱟᱝ᱾ ᱟᱫᱚ ᱰᱟᱠᱴᱚᱨ ᱴᱷᱮᱡ ᱠᱚ ᱤᱫᱤ ᱠᱤᱫᱤᱧᱟ, ᱚᱸᱰᱮ ᱦᱚᱸ ᱠᱚ ᱢᱮᱱ ᱠᱮᱫᱟ, ᱨᱩᱣᱟᱹ ᱫᱚ ᱵᱟᱞᱮ ᱧᱟᱢ ᱞᱮᱫ ᱛᱟᱭᱟ ᱟᱞᱮᱭᱟᱜ ᱫᱚ, ᱟᱞᱮ ᱫᱚ ᱨᱩᱣᱟᱹ ᱫᱚ ᱵᱟᱝ ᱠᱟᱱ ᱛᱟᱞᱮᱭᱟ᱾ ᱟᱫᱚ ᱦᱮᱸ, ᱵᱟᱝ ᱠᱟᱱ ᱠᱷᱟᱡ ᱛᱚᱵᱮ ᱪᱮᱫ ᱠᱟᱱᱟ? ᱟᱫᱚ ᱢᱮᱛᱟᱹᱧ ᱠᱟᱱᱟ ᱠᱚ, ᱨᱟᱱ ᱵᱚᱞᱮ ᱮᱢᱟᱣᱟᱢᱟᱞᱮ, ᱱᱚᱣᱟ ᱛᱮᱜᱮ ᱢᱚᱡᱚᱜᱼᱟ ᱱᱟᱦᱟᱜ᱾ ᱟᱫᱚ ᱦᱮᱸ ᱢᱟ ᱛᱚᱵᱮ ᱢᱚᱡᱚᱜ ᱠᱷᱟᱡ ᱢᱟ ᱴᱷᱤᱠ ᱜᱮ᱾ ᱟᱨ ᱛᱚᱵᱮ ᱚᱱᱠᱟ ᱢᱮᱛᱟᱫᱤᱧ ᱠᱷᱟᱡ ᱛᱚᱵᱮ ᱨᱟᱱ ᱠᱚᱠᱚ ᱮᱢ ᱵᱟᱲᱟ ᱟᱹᱫᱤᱧᱟ᱾ ᱟᱨ ᱨᱟᱱ ᱮᱢ ᱠᱟᱛᱮᱫ ᱜᱮ ᱟᱫᱚ ᱚᱱᱟ ᱨᱟᱱᱤᱧ ᱡᱚᱢᱮᱫ ᱠᱟᱱ ᱨᱮᱦᱚᱸ ᱵᱟᱝ ᱪᱟᱵᱟᱜ ᱠᱟᱱ ᱛᱤᱧᱟᱹ᱾ ᱟᱨ ᱛᱚᱵᱮ ᱪᱮᱫ ᱤᱧ ᱪᱤᱠᱟᱹᱭᱟ? ᱛᱚ ᱨᱮᱦᱮᱫ ᱨᱟᱱ ᱴᱷᱮᱡ ᱠᱚ ᱤᱫᱤ ᱠᱤᱫᱤᱧᱟ ᱟᱨ ᱚᱸᱰᱮ ᱤᱫᱤ ᱠᱟᱛᱮᱫ ᱠᱚ ᱟᱨᱦᱚᱸ ᱠᱚ ᱢᱤᱛᱟᱹᱧ ᱠᱟᱱᱟ, ᱚᱸᱰᱮ ᱦᱚᱸ ᱨᱩᱣᱟᱹ ᱵᱟᱠᱚ ᱧᱟᱢ ᱞᱮᱫ ᱛᱤᱧᱟᱹ᱾ ᱟᱨ ᱨᱩᱣᱟᱹ ᱵᱟᱠᱚ ᱧᱟᱢ ᱛᱟᱦᱮᱸᱫ, ᱨᱟᱱ ᱠᱚᱠᱚ ᱮᱢᱟᱫᱤᱧᱟ, ᱱᱚᱣᱟ ᱛᱮᱜᱮ ᱢᱚᱡᱚᱜᱼᱟ ᱱᱟᱦᱟᱜ᱾ ᱟᱫᱚ ᱥᱟᱹᱨᱤᱜᱮ ᱚᱱᱠᱟ ᱨᱟᱱᱤᱧ ᱟᱹᱜᱩ ᱠᱮᱫᱟ᱾ ᱟᱨ ᱚᱱᱟ ᱨᱟᱱᱤᱧ ᱡᱚᱢ ᱠᱮᱫ ᱨᱮᱦᱚᱸ ᱮᱱᱦᱚᱸ ᱵᱟᱝ ᱪᱟᱵᱟ ᱞᱮᱱ ᱛᱤᱧᱟᱹ᱾ ᱟᱨ ᱵᱟᱝ ᱪᱟᱵᱟ ᱞᱮᱱ ᱛᱤᱧᱟᱹ᱾ ᱟᱨ ᱱᱤᱛᱚᱜ ᱫᱚ ᱮᱱᱛᱮᱫ ᱚᱱᱟ ᱨᱟᱱ ᱦᱚᱸ ᱪᱮᱫ ᱤᱧ ᱪᱤᱠᱟᱹ ᱠᱮᱫᱟ, ᱨᱟᱱ ᱜᱮ ᱱᱤᱛᱚᱜ ᱫᱚ ᱵᱟᱹᱧ ᱡᱚᱢᱟ᱾ ᱤᱧ ᱫᱚ ᱚᱱᱟ ᱨᱟᱱ ᱫᱚ ᱡᱚᱛᱚᱧ ᱜᱤᱰᱤ ᱪᱟᱵᱟ ᱠᱮᱫᱟ᱾ ᱟᱨ ᱜᱤᱰᱤ ᱪᱟᱵᱟ ᱠᱟᱛᱮᱫ ᱜᱮ ᱜᱚᱜᱚ ᱵᱟᱵᱟ ᱴᱷᱮᱡ ᱠᱟᱡᱟᱠ ᱤᱧ ᱠᱚᱭ ᱵᱤᱱᱛᱤᱭᱮᱫ ᱠᱟᱱ ᱛᱟᱦᱮᱱᱟ᱾ ᱟᱨ ᱠᱚᱭ ᱵᱤᱱᱛᱤ ᱠᱟᱛᱮᱫ ᱜᱮ ᱟᱫᱚ ᱢᱤᱫ ᱫᱤᱱ ᱚᱱᱠᱟ ᱞᱟᱦᱟ ᱧᱚᱜ ᱛᱮᱜᱮ ᱜᱚᱜᱚ ᱢᱟᱹᱨᱤ ᱠᱩᱠᱢᱩ ᱛᱮᱧ ᱧᱟᱢ ᱠᱮᱫᱮᱭᱟ᱾ ᱟᱨᱮ ᱢᱤᱛᱟᱹᱧ ᱠᱟᱱᱟ, "ᱟᱢᱟᱜ ᱠᱚᱭ ᱱᱮᱦᱚᱨᱤᱧ ᱟᱸᱡᱚᱢ ᱠᱮᱫ ᱛᱟᱢᱟ, ᱱᱤᱛᱚᱜ ᱫᱚ ᱪᱮᱫ ᱵᱤᱰᱟᱹᱣᱟᱜ ᱯᱟᱲᱟᱜ ᱢᱮ ᱛᱟᱦᱮᱸᱫ, ᱚᱱᱟ ᱠᱚᱫᱚ ᱡᱚᱛᱚ ᱪᱟᱵᱟᱭᱮᱱ ᱛᱟᱢᱟ, ᱱᱤᱛᱚᱜ ᱫᱚᱢ ᱵᱩᱜᱤᱭᱮᱱᱟ ᱟᱨ ᱱᱤᱛ ᱠᱷᱚᱡ ᱜᱮᱢ ᱵᱩᱜᱤᱭᱮᱱᱟ᱾" ᱟᱫᱚ ᱢᱮᱱᱫᱟ, "ᱦᱮᱸ ᱢᱟ ᱛᱚᱵᱮ ᱟᱢᱮᱢ", ᱵᱟᱹᱧ ᱵᱟᱲᱟᱭ ᱡᱚᱝ ᱠᱟᱱ ᱛᱟᱦᱮᱱᱟ ᱡᱮ ᱱᱚᱣᱟ ᱫᱚ ᱵᱤᱰᱟᱹᱣᱟᱜ ᱦᱮᱡ ᱯᱟᱲᱟᱣ ᱠᱟᱱ ᱛᱟᱦᱮᱱᱟ᱾ ᱟᱨ ᱥᱟᱹᱨᱤᱜᱮ ᱵᱤᱱᱟᱹ ᱨᱟᱱ ᱨᱮᱦᱮᱫ ᱛᱮᱜᱮ ᱱᱤᱛᱚᱜ ᱫᱚ ᱢᱚᱡᱽ ᱜᱮ ᱦᱤᱱᱟᱹᱧᱟ᱾ ᱟᱨ ᱵᱤᱱᱟᱹ ᱨᱟᱱ ᱨᱮᱦᱮᱫ ᱛᱮᱜᱮ ᱱᱤᱛᱚᱜ ᱫᱚ ᱢᱚᱡᱽ ᱜᱮ ᱦᱤᱱᱟᱹᱧᱟ᱾ ᱟᱨ ᱵᱤᱱᱟᱹ ᱨᱟᱱ ᱨᱮᱦᱮᱫ ᱛᱮᱜᱮ ᱱᱤᱛᱚᱜ ᱫᱚᱧ ᱢᱚᱡᱽ ᱮᱱᱟ᱾ ᱟᱨ ᱜᱚᱜᱚ ᱢᱟᱹᱨᱤ ᱴᱷᱮᱡ ᱟᱸᱴ ᱟᱸᱥ ᱛᱟᱦᱮᱸ ᱠᱟᱱ ᱛᱤᱧᱟᱹ᱾ ᱟᱨ ᱤᱧ ᱠᱚᱭ ᱵᱤᱱᱛᱤᱭᱮᱫ ᱠᱟᱱ ᱛᱟᱦᱮᱸ ᱥᱮᱛᱟᱜ ᱟᱹᱭᱩᱵ, ᱤᱧ ᱦᱚᱸ ᱜᱚᱜᱚ ᱢᱟᱹᱨᱤᱭᱟᱹ ᱡᱤᱭᱚᱱ ᱰᱟᱦᱟᱨ ᱨᱮ ᱛᱟᱲᱟᱢ ᱞᱟᱹᱜᱤᱫ ᱜᱚᱲᱚᱣᱟᱹᱧ ᱢᱮ᱾ ᱟᱫᱚ ᱥᱟᱹᱨᱤᱜᱮ ᱱᱤᱛᱚᱜ ᱜᱚᱲᱚ ᱟᱠᱟᱫᱤᱧᱟᱹ᱾ ᱟᱨ ᱚᱱᱠᱟ ᱞᱮᱠᱟᱛᱮ ᱜᱚᱜᱚ ᱢᱟᱹᱨᱤ ᱟᱹᱰᱤ ᱟᱸᱴᱤᱧ ᱥᱟᱨᱦᱟᱣ ᱫᱮ ᱠᱟᱱᱟ᱾ ᱟᱨ ᱟᱯᱮ ᱦᱚᱸ ᱠᱚᱭ ᱵᱤᱱᱛᱤ ᱯᱮ, ᱟᱨ ᱟᱯᱮ ᱦᱚᱸ ᱯᱟᱥᱮᱡ ᱢᱤᱫ ᱫᱤᱱ ᱦᱤᱞᱳᱜ ᱫᱚ ᱟᱯᱮ ᱦᱚᱸ ᱜᱚᱜᱚ ᱢᱟᱹᱨᱤ ᱜᱚᱲᱚ ᱟᱯᱮᱭᱟ᱾ ᱟᱨ ᱚᱱᱠᱟ ᱜᱮ ᱟᱥᱚᱜ ᱠᱟᱹᱱᱟᱹᱧ ᱮᱱᱛᱮᱫ ᱜᱚᱜᱚ ᱢᱟᱹᱨᱤ ᱫᱚ ᱮᱱᱛᱮᱫ ᱟᱭᱢᱟ ᱞᱮᱠᱟᱱ ᱦᱚᱲ ᱫᱚ ᱟᱭᱢᱟ ᱞᱮᱠᱟᱱ ᱦᱚᱲ ᱫᱚᱠᱚ ᱤᱫᱤ ᱨᱮᱫᱚ ᱠᱚ ᱚᱱᱠᱟ ᱠᱚ ᱨᱚᱲ ᱮᱫᱮ ᱠᱟᱱᱟ ᱥᱮ ᱟᱭᱢᱟ ᱞᱮᱠᱟᱱ ᱠᱚ ᱨᱚᱲᱮ ᱠᱟᱱᱟ ᱮᱱᱛᱮᱫ᱾ ᱮᱱ ᱨᱮᱦᱚᱸ ᱩᱱᱤ ᱫᱚ ᱫᱩᱠ ᱠᱚᱥᱴᱚᱭ ᱥᱟᱦᱟᱣ ᱠᱟᱫᱟ᱾ ᱟᱫᱚ ᱚᱱᱟ ᱤᱭᱟᱹᱛᱮ ᱟᱵᱚ ᱠᱚᱦᱚᱸ ᱥᱟᱦᱟᱣ ᱦᱩᱭᱩᱜ ᱛᱟᱵᱚᱱᱟ᱾ ᱟᱨ ᱟᱭᱢᱟ ᱞᱮᱠᱟᱱᱟᱜ ᱫᱩᱠ ᱠᱚᱥᱴᱚ ᱟᱵᱚ ᱛᱟᱞᱟᱨᱮ ᱦᱮᱡ ᱯᱟᱲᱟᱜᱼᱟ, ᱜᱚᱜᱚ ᱢᱟᱹᱨᱤᱭᱟᱹ ᱵᱚᱱ ᱞᱟᱹᱭ ᱟᱭᱟ ᱟᱨ ᱞᱟᱹᱭ ᱟᱭ ᱛᱮᱵᱚ ᱚᱱᱠᱟ ᱞᱮᱠᱟᱛᱮ ᱟᱵᱚ ᱜᱚᱜᱚ ᱢᱟᱹᱨᱤᱭᱟᱹ ᱫᱚᱭ ᱜᱚᱲᱚ ᱟᱵᱚᱱᱟ ᱟᱨ ᱟᱡ ᱨᱮᱱ ᱦᱚᱯᱚᱱ ᱡᱤᱥᱩ ᱠᱷᱨᱤᱥᱴ ᱴᱷᱮᱱ ᱠᱚᱭ ᱡᱤᱢᱟᱹ ᱵᱚᱱᱟ᱾ ᱟᱫᱚ ᱚᱱᱟ ᱤᱭᱟᱹᱛᱮ ᱜᱚᱜᱚ ᱢᱟᱹᱨᱤ ᱴᱷᱮᱱ ᱨᱳᱡᱽ ᱦᱤᱞᱳᱜ ᱠᱚᱭ ᱯᱮ, ᱵᱤᱱᱛᱤ ᱯᱮ᱾ ᱟᱨ ᱱᱤᱛᱚᱜ ᱯᱮ ᱦᱮᱡ ᱟᱠᱟᱱ, ᱟᱯᱮ ᱩᱱᱟᱹᱜ ᱥᱟᱺᱜᱤᱧ ᱠᱷᱚᱱ ᱯᱮ ᱦᱮᱡ ᱥᱮᱴᱮᱨ ᱟᱠᱟᱱ, ᱚᱱᱟ ᱤᱭᱟᱹᱛᱮ ᱟᱹᱰᱤ ᱟᱭᱢᱟ ᱥᱟᱨᱦᱟᱣ ᱮᱢᱟ ᱯᱮ ᱠᱟᱱᱟ᱾ ᱟᱨ ᱱᱤᱛᱚᱜ ᱯᱮ ᱠᱟᱛᱷᱟ ᱠᱚᱧ ᱞᱟᱹᱭᱮᱫ ᱠᱟᱱ, ᱱᱚᱣᱟ ᱫᱚ ᱥᱟᱹᱨᱤᱭᱟᱜ ᱠᱟᱱ ᱜᱮᱭᱟ, ᱮᱲᱮᱭᱟᱜ ᱫᱚ ᱵᱟᱝ ᱠᱟᱱᱟ᱾ ᱟᱨ ᱥᱟᱹᱨᱤᱭᱟᱜ ᱠᱟᱱ ᱜᱮᱭᱟ ᱮᱱᱛᱮᱫ᱾ ᱟᱨ ᱟᱭᱢᱟ ᱞᱮᱠᱟᱱ ᱦᱚᱲ ᱫᱚ ᱵᱮᱵᱟᱹᱲᱤᱡ ᱠᱚ ᱨᱚᱲᱮᱫ ᱠᱟᱱᱟ, ᱟᱭᱢᱟ ᱞᱮᱠᱟᱱ ᱦᱚᱲ ᱫᱚ ᱵᱟᱹᱲᱤᱡᱟᱜ ᱵᱟᱹᱲᱤᱡᱟᱜ ᱠᱚᱠᱚ ᱨᱚᱲᱮᱫ ᱠᱟᱱᱟ᱾ ᱟᱫᱚ ᱚᱱᱟ ᱤᱭᱟᱹᱛᱮᱧ ᱢᱮᱱᱟ, ᱩᱱᱠᱩ ᱦᱚᱲ ᱵᱚᱱ ᱡᱤᱢᱟᱹ ᱠᱚ, ᱡᱮᱢᱚᱱ ᱚᱱᱠᱟ ᱫᱚ ᱵᱟᱹᱲᱤᱡᱟᱜ ᱠᱚ ᱨᱚᱲᱮᱫ ᱠᱟᱱᱟ, ᱟᱨ ᱩᱱᱠᱩ ᱜᱚᱜᱚ ᱢᱟᱹᱨᱤ ᱴᱷᱮᱱ ᱥᱮ ᱟᱵᱚ ᱢᱤᱢᱤᱫ ᱠᱚᱵᱚᱱ ᱡᱤᱢᱟᱹ ᱠᱚᱣᱟ, ᱟᱨ ᱡᱮᱢᱚᱱ ᱚᱱᱠᱟ ᱫᱚ ᱵᱟᱹᱲᱤᱡᱟᱜ ᱠᱚᱫᱚ ᱵᱟᱠᱚ ᱨᱚᱲ ᱫᱟᱲᱮᱭᱟᱜ ᱥᱮ ᱵᱟᱠᱚ ᱦᱩᱫᱤᱥ ᱫᱟᱲᱮᱭᱟᱜ᱾ ᱱᱚᱣᱟ ᱜᱮ ᱤᱧ ᱥᱮᱫ ᱠᱷᱚᱱ ᱤᱧᱟᱹᱜ ᱠᱟᱛᱷᱟ ᱫᱚ᱾ ᱟᱭᱢᱟ ᱥᱟᱨᱦᱟᱣ ᱱᱩᱭ ᱫᱟᱫᱟ ᱵᱚᱱ ᱮᱢᱟᱭ ᱠᱟᱱᱟ, ᱟᱨ ᱟᱹᱰᱤ ᱢᱚᱡᱽ ᱟᱨ ᱟᱹᱰᱤ ᱫᱟᱢᱟᱱ ᱠᱟᱛᱷᱟ ᱛᱮ ᱟᱵᱚᱭ ᱞᱟᱹᱭ ᱥᱟᱰᱮᱭᱟᱜ ᱵᱚᱱᱟ, ᱟᱨ ᱡᱚᱛᱚ ᱦᱚᱲ ᱵᱩᱡᱷᱟᱹᱣ ᱡᱟᱹᱨᱩᱲ ᱠᱟᱱ ᱛᱟᱵᱚᱱᱟ᱾ ᱪᱮᱫᱟᱜ ᱡᱮ ᱱᱩᱭ ᱫᱚ ᱟᱭᱟᱜ ᱯᱟᱹᱛᱭᱟᱹᱣ ᱦᱚᱛᱮ ᱛᱮ ᱥᱮ ᱜᱚᱜᱚ ᱢᱟᱹᱨᱭᱟᱹ ᱨᱮ ᱱᱩᱱᱟᱹᱜ ᱯᱟᱹᱛᱭᱟᱹᱣ ᱵᱷᱚᱨᱥᱟ ᱛᱟᱦᱮᱸ ᱠᱟᱱ ᱛᱟᱭᱟ, ᱠᱚᱭ ᱡᱚᱝ ᱛᱟᱦᱮᱸ ᱠᱟᱱ ᱛᱟᱭᱟ, ᱚᱱᱟ ᱤᱭᱟᱹᱛᱮ ᱜᱚᱜᱚ ᱢᱟᱹᱨᱭᱟᱹ ᱫᱚ ᱥᱟᱹᱨᱤ ᱜᱮ ᱱᱩᱭ ᱴᱷᱮᱱᱮ ᱧᱮᱞ ᱦᱚᱪᱚᱭᱮᱱᱟ, ᱫᱚᱨᱥᱚᱱ ᱦᱚᱪᱚᱭᱮᱱᱟ, ᱟᱨ ᱱᱩᱭ ᱟᱭᱟᱜ ᱵᱷᱚᱨᱫᱟᱱ ᱛᱮ ᱱᱩᱭᱮ ᱯᱮᱨᱮᱡ ᱠᱟᱫᱮᱭᱟ, ᱟᱨ ᱚᱠᱟ ᱠᱟᱹᱢᱤ ᱵᱷᱟᱨ ᱠᱟᱣᱫᱮᱭᱟ, ᱱᱩᱭ ᱚᱱᱟ ᱠᱟᱹᱢᱤ ᱟᱵᱚᱭᱮ ᱩᱫᱩᱜ ᱥᱚᱫᱚᱨ ᱟᱵᱚᱱ ᱠᱟᱱᱟ᱾ ᱟᱫᱚ ᱵᱚᱭᱦᱟ ᱠᱚ, ᱛᱤᱱᱟᱹᱜ ᱟᱯᱮ ᱱᱚᱰᱮ ᱯᱮ ᱡᱟᱨᱣᱟ ᱟᱠᱟᱱᱟ, ᱫᱟᱭᱟ ᱠᱟᱛᱮ ᱱᱤᱭᱟᱹ ᱠᱟᱛᱷᱟ ᱯᱟᱥᱱᱟᱣ ᱯᱮ᱾ ᱥᱟᱹᱨᱤᱜᱮ ᱡᱮ ᱜᱚᱜᱚ ᱢᱟᱹᱨᱭᱟᱹ ᱫᱚ ᱱᱩᱭᱮ ᱵᱷᱚᱨᱫᱟᱱᱮ ᱮᱢ ᱠᱟᱣᱫᱮᱭᱟ ᱟᱨᱮ ᱧᱮᱞ ᱦᱚᱪᱚ ᱠᱟᱱᱟ᱾ ᱯᱟᱥᱱᱟᱣ ᱯᱮ, ᱪᱮᱫᱟᱜ ᱡᱮ ᱟᱯᱮ ᱵᱤᱥᱣᱟᱹᱥ ᱠᱟᱱᱟ ᱯᱮ, ᱯᱟᱹᱛᱭᱟᱹᱣ ᱠᱟᱱᱟ ᱯᱮ, ᱚᱱᱟ ᱤᱭᱟᱹ ᱛᱮᱜᱮ ᱱᱚᱣᱟ ᱡᱟᱭᱜᱟ ᱯᱮ ᱥᱮᱴᱮᱨ ᱟᱠᱟᱱᱟ, ᱥᱮ ᱤᱧ ᱦᱚᱸᱧ ᱥᱮᱴᱮᱨ ᱟᱠᱟᱱᱟ᱾ ᱟᱨ ᱫᱤᱱᱟᱹᱢ ᱦᱤᱞᱳᱜ ᱜᱮ ᱱᱩᱭ ᱥᱚᱸᱜᱮ ᱠᱚ ᱧᱟᱯᱟᱢᱚᱜ ᱠᱟᱱᱟ ᱟᱨ ᱠᱚ ᱦᱤᱡᱩᱜ ᱠᱟᱱᱟ ᱠᱚᱭ ᱡᱚᱝ ᱵᱤᱱᱛᱤ ᱞᱟᱹᱜᱤᱫ᱾ ᱟᱨ ᱥᱟᱹᱨᱤᱜᱮ ᱜᱚᱜᱚ ᱢᱟᱹᱨᱭᱟᱹᱣᱟᱜ ᱚᱠᱟ ᱱᱚᱰᱮ ᱫᱚᱨᱥᱚᱱ ᱟᱠᱟᱱᱟᱭ ᱥᱮ ᱧᱮᱞ ᱦᱚᱪᱚ ᱟᱠᱟᱱᱟ, ᱟᱨ ᱚᱱᱟ ᱵᱟᱲᱟᱭ ᱞᱟᱹᱜᱤᱫ ᱜᱮ ᱡᱟᱹᱥᱛᱤ ᱥᱮ ᱡᱟᱹᱥᱛᱤ ᱱᱚᱣᱟ ᱵᱷᱤᱰᱤᱭᱳ ᱵᱚᱱ ᱥᱮᱭᱟᱨᱟ᱾ ᱡᱟ ᱟᱵᱚᱨᱮᱱ ᱜᱟᱛᱮ ᱯᱮᱲᱟ ᱠᱚ ᱵᱟᱠᱚ ᱵᱟᱲᱟᱭᱟ, ᱩᱱᱠᱩ ᱵᱚᱱ ᱠᱩᱞ ᱟᱠᱚᱣᱟ ᱟᱨ ᱱᱚᱣᱟ ᱠᱟᱛᱷᱟ ᱵᱚᱱ ᱯᱟᱥᱱᱟᱣᱟ᱾ ᱤᱱᱟᱹ ᱠᱚ ᱢᱮᱱ ᱠᱟᱛᱮ ᱜᱮ ᱤᱧ ᱦᱚᱸᱧ ᱢᱩᱪᱟᱹᱫᱟ᱾ ᱟᱹᱰᱤ ᱟᱭᱢᱟ ᱥᱟᱨᱦᱟᱣ ᱱᱩᱭ ᱫᱟᱫᱟᱧ ᱮᱢᱟᱭ ᱠᱟᱱᱟ, ᱟᱭᱟᱜ ᱠᱟᱛᱷᱟ ᱛᱮ ᱟᱵᱚ ᱩᱱᱟᱹᱜ ᱢᱚᱡᱽ ᱮ ᱞᱟᱹᱭ ᱥᱟᱰᱮᱭᱟᱜ ᱵᱚᱱᱟ, ᱠᱚᱭ ᱡᱚᱝ ᱵᱤᱱᱛᱤ ᱨᱮᱵᱚᱱ ᱛᱟᱦᱮᱱᱟ ᱟᱨ ᱟᱵᱚᱣᱟᱜ ᱯᱟᱹᱛᱭᱟᱹᱣ ᱮ ᱵᱟᱲᱦᱟᱣ ᱟᱠᱟᱫ ᱛᱟᱵᱚᱱᱟ᱾ ᱴᱷᱤᱠ ᱜᱮᱭᱟ, ᱟᱭᱢᱟ ᱥᱟᱨᱦᱟᱣ ᱡᱚᱛᱚ ᱠᱚ᱾